ᱟᱹᱞᱤᱧ ᱱᱤᱡᱚᱨ ᱵᱚᱠᱚ ᱵᱟᱹᱦᱩ ᱠᱟᱱᱟᱞᱤᱧ ᱟᱹᱞᱤᱧ ᱫᱚ᱾ ᱱᱤᱡᱚᱨ ᱟᱡᱷᱱᱟᱨ ᱫᱟᱹᱭ᱾ ᱱᱚᱝᱠᱟ ᱱᱤᱛᱚᱜ ᱨᱤᱥᱤᱵᱷ ᱦᱚᱸ ᱵᱟᱭ ᱨᱤᱥᱤᱵᱷᱮᱜᱼᱟ, ᱤᱧᱤᱧ ᱯᱷᱳᱱ ᱞᱮᱠᱷᱟᱱ ᱫᱚ ᱨᱤᱥᱤᱵᱷ ᱦᱚᱸ ᱵᱟᱭ ᱨᱤᱥᱤᱵᱷ᱾ ᱟᱹᱞᱤᱧ ᱢᱟ ᱫᱚ ᱴᱩᱰᱩ ᱚᱰᱚᱠ ᱦᱚᱪᱚ ᱟᱠᱟᱫ᱾ ᱡᱟᱱᱟᱢ ᱜᱩᱴᱩ ᱦᱚᱸ ᱚᱯᱚᱢᱟᱱ ᱟᱠᱟᱫ ᱪᱮ, ᱟᱨ ᱩᱫᱷᱟᱹᱨ ᱢᱟ ᱩᱫᱷᱟᱹᱨ ᱚᱲᱟᱜ ᱯᱤᱪᱷᱤ ᱜᱮᱞᱮ ᱮᱢᱟ ᱠᱟᱫᱮᱭᱟ ᱩᱫᱷᱟᱹᱨ ᱠᱚ ᱦᱚᱸ᱾ ᱜᱚᱡ ᱯᱮᱭᱟ ᱜᱤᱫᱽᱨᱟᱹ ᱠᱚᱞᱮ ᱤᱫᱤ ᱠᱚᱣᱟ, ᱠᱩᱢᱵᱽᱲᱩ ᱠᱚᱣᱟᱞᱮ ᱢᱮᱱᱛᱮ ᱠᱚ ᱢᱮᱱ ᱟᱠᱟᱫᱼᱟ᱾ ᱟᱞᱮ ᱚᱱᱟ ᱠᱷᱚᱱ ᱵᱟᱧᱪᱟᱣ ᱞᱮᱯᱮ, ᱵᱟᱠᱷᱟᱱ ᱫᱚ ᱟᱹᱰᱤ ᱚᱵᱚᱥᱛᱷᱟ ᱞᱮ ᱛᱟᱦᱮᱱᱟ᱾ ᱟᱹᱵᱤᱱ ᱫᱚ ᱛᱤᱱᱟᱹᱜ ᱵᱤᱱ ᱚᱰᱚᱠ ᱟᱠᱟᱫᱼᱟ? ᱟᱹᱞᱤᱧ 2 ᱞᱚᱠᱷᱮ᱾ 2 ᱞᱚᱠᱷᱮ? ᱦᱮᱸ᱾ ᱤᱧ ᱵᱟᱵᱟᱭ ᱮᱜᱮᱨ ᱞᱤᱧᱟ᱾ ᱪᱮᱫ ᱱᱚᱰᱮᱱᱟᱜ ᱟᱹᱛᱩ ᱧᱩᱛᱩᱢ ᱫᱚ ᱦᱩᱭᱩᱜ ᱠᱟᱱᱟ ᱦᱚᱞᱫᱤ ᱡᱟᱹᱱᱩᱢ ᱜᱷᱩᱴᱩ ᱟᱨ ᱯᱳᱥᱴ ᱫᱚ ᱱᱟᱦᱟᱜ ᱤᱛᱠᱩᱲ, ᱛᱷᱟᱱᱟ ᱫᱚ ᱛᱟᱠᱚ ᱵᱚᱦᱚᱲᱫᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱦᱚᱸ ᱱᱟᱦᱟᱜ ᱡᱟᱢᱯᱟᱲᱤ ᱨᱮ ᱡᱟᱦᱟᱸ ᱞᱮᱠᱟᱱ ᱠᱮᱥ ᱦᱩᱭ ᱞᱮᱱᱟ, ᱱᱚᱰᱮ ᱦᱚᱸ ᱚᱱᱠᱟ ᱜᱮ, ᱚᱱᱠᱟᱱᱟᱜ ᱠᱮᱥ ᱜᱮ ᱦᱩᱭ ᱟᱠᱟᱱᱟ᱾ ᱦᱚᱞᱫᱤ ᱡᱟᱹᱱᱩᱢ ᱜᱷᱩᱴᱩ ᱨᱮᱦᱚᱸ ᱚᱱᱠᱟᱱ ᱠᱮᱥ ᱜᱮ ᱦᱩᱭ ᱟᱠᱟᱱᱟ᱾ ᱟᱫᱚ ᱱᱚᱣᱟ ᱫᱚ ᱱᱟᱦᱟᱜ ᱡᱟᱦᱟᱸᱭ ᱠᱤᱱ ᱚᱰᱚᱠ ᱦᱚᱪᱚ ᱟᱠᱟᱫ ᱠᱚᱣᱟ ᱟᱨ ᱡᱟᱦᱟᱸᱭ ᱠᱤᱱ ᱯᱷᱮᱨᱟᱨ ᱟᱠᱟᱱᱟ, ᱩᱱᱤᱭᱟᱜ ᱚᱲᱟᱜ ᱠᱟᱱᱟ, ᱡᱟᱦᱟᱸᱭᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱢᱟᱫᱷᱟ ᱴᱩᱰᱩ᱾ ᱟᱨ ᱵᱟᱨᱦᱮ ᱥᱮᱫ ᱠᱷᱚᱱ ᱵᱚᱱ ᱧᱮᱞ ᱧᱚᱜᱟ, ᱟᱨ ᱟᱹᱠᱤᱱᱤᱡ ᱡᱟᱦᱟᱸᱭ ᱱᱟᱦᱟᱜ ᱥᱛᱨᱤ ᱫᱚ ᱦᱩᱭᱩᱜ ᱠᱟᱱᱟ ᱠᱚᱢᱚᱬᱤ ᱴᱩᱰᱩ, ᱟᱨ ᱱᱚᱣᱟ ᱛᱟᱹᱠᱤᱱ ᱚᱲᱟᱜ᱾ ᱟᱨ ᱤᱱᱟᱹ ᱯᱚᱨᱮ ᱵᱚᱱ ᱧᱮᱞᱟ ᱱᱤᱛᱚᱜ ᱫᱚ ᱵᱟᱥᱚᱱᱛᱤ ᱱᱟᱭᱮᱠ ᱛᱟᱹᱠᱤᱱᱟᱜ ᱚᱲᱟᱜ᱾ ᱟᱨ ᱤᱱᱟᱹ ᱯᱚᱨᱮ ᱱᱟᱦᱟᱜ ᱵᱚᱱ ᱠᱟᱛᱷᱟᱜᱼᱟ ᱚᱠᱚᱭ ᱠᱚ ᱛᱤᱱᱟᱹᱜ ᱠᱚ ᱚᱰᱚᱠ ᱠᱟᱜᱼᱟ ᱟᱨ ᱡᱚᱛᱚ ᱛᱮ ᱛᱤᱱᱟᱹᱜ ᱛᱟᱠᱚ ᱦᱩᱭᱩᱜ ᱠᱟᱱᱟ, ᱚᱱᱟ ᱠᱚᱵᱚᱱ ᱠᱟᱛᱷᱟᱜᱼᱟ ᱱᱟᱦᱟᱜ᱾ ᱛᱚ ᱱᱤᱛᱚᱜ ᱫᱚᱵᱚᱱ ᱥᱮᱴᱮᱨ ᱠᱟᱱᱟ ᱟᱵᱚ ᱫᱚ ᱵᱟᱥᱚᱱᱛᱤ ᱱᱟᱭᱮᱠ, ᱡᱟᱦᱟᱸᱭ ᱠᱤ ᱴᱤᱢ ᱞᱤᱰᱟᱨ ᱱᱟᱦᱟᱜ᱾ ᱴᱤᱢ ᱞᱤᱰᱟᱨ ᱱᱚᱰᱮ ᱜᱮ ᱢᱤᱴᱤᱝ ᱠᱚ ᱦᱩᱭᱩᱜᱼᱟ᱾ ᱟᱨ ᱱᱚᱰᱮ ᱜᱮ ᱠᱟᱛᱷᱟ ᱵᱟᱲᱟ ᱠᱟᱛᱮᱫ ᱪᱮᱫ ᱞᱮᱠᱟ ᱯᱩᱭᱥᱟᱹ ᱠᱚ ᱮᱲᱮ ᱠᱮᱫ ᱠᱚᱣᱟ ᱱᱟᱦᱟᱜ᱾ ᱱᱚᱣᱟ ᱫᱚ ᱦᱩᱭᱩᱜ ᱠᱟᱱᱟ ᱵᱟᱥᱚᱱᱛᱤ ᱱᱟᱭᱮᱠ ᱛᱟᱹᱠᱤᱱᱟᱜ ᱚᱲᱟᱜ᱾ ᱟᱹᱠᱤᱱᱤᱡ ᱦᱟᱡᱵᱮᱱᱰᱟᱜ ᱧᱩᱛᱩᱢ ᱫᱚ ᱦᱩᱭᱩᱜ ᱠᱟᱱᱟ ᱜᱟᱥᱤᱭᱟ ᱱᱟᱭᱮᱠ᱾ ᱱᱚᱜᱼᱚ ᱱᱚᱝᱠᱟ ᱚᱲᱟᱜ ᱠᱚ ᱢᱮᱱᱟᱜᱼᱟ ᱱᱚᱛᱮ ᱠᱚ᱾ ᱟᱨ ᱤᱱᱟᱹ ᱯᱚᱨᱮ ᱱᱟᱦᱟᱜ ᱢᱮᱱ ᱯᱚᱭᱮᱱᱴ ᱵᱚᱱ ᱠᱟᱛᱷᱟᱜᱼᱟ, ᱛᱤᱱᱟᱹᱜ ᱠᱚ ᱮᱲᱮ ᱦᱚᱪᱚ ᱟᱠᱟᱱᱟ, ᱛᱤᱱᱟᱹᱜ ᱫᱚ ᱵᱟᱝ, ᱱᱚᱣᱟ ᱚᱲᱟᱜ ᱠᱚᱵᱚᱱ ᱧᱮᱞ ᱦᱩᱭ ᱞᱮᱜᱮ᱾ ᱱᱤᱛᱚᱜ ᱱᱟᱦᱟᱜ ᱡᱟᱦᱟᱸ ᱨᱮᱵᱚᱱ ᱪᱟᱞᱟᱜ ᱠᱟᱱᱟ, ᱚᱸᱰᱮ ᱫᱚ ᱨᱩᱱᱩ ᱵᱮᱥᱨᱟ᱾ ᱩᱱᱤ ᱫᱚ ᱱᱚᱰᱮᱱᱤᱡ ᱫᱚ, ᱱᱚᱣᱟ ᱚᱲᱟᱜ ᱨᱤᱱᱤᱡ ᱫᱚ ᱱᱟᱦᱟᱜ ᱡᱟᱦᱟᱸᱭ ᱵᱟᱥᱚᱱᱛᱤ ᱱᱟᱭᱮᱠ, ᱱᱩᱠᱤᱱ ᱫᱚᱠᱤᱱ ᱦᱩᱭᱩᱜ ᱠᱟᱱᱟ ᱴᱤᱢ ᱞᱤᱰᱟᱨ᱾ ᱟᱨ ᱱᱤᱭᱟᱹ ᱯᱚᱨᱮ ᱡᱟᱦᱟᱸ ᱨᱮᱵᱚᱱ ᱪᱟᱞᱟᱜᱼᱟ, ᱚᱸᱰᱮ ᱫᱚ ᱟᱹᱠᱤᱱ ᱴᱤᱢ ᱞᱤᱰᱟᱨ ᱠᱷᱚᱱ ᱞᱟᱛᱟᱨ ᱠᱤᱱ ᱱᱟᱦᱟᱜ, ᱥᱮᱠᱮᱱᱰ ᱞᱤᱰᱟᱨ ᱛᱟᱹᱠᱤᱱ᱾ ᱟᱨ ᱱᱤᱛᱚᱜ ᱫᱚ ᱱᱟᱦᱟᱜ ᱦᱩᱭᱩᱜ ᱠᱟᱱᱟ, ᱱᱚᱣᱟ ᱫᱚ ᱨᱩᱱᱩ ᱵᱮᱥᱨᱟ ᱛᱟᱹᱠᱤᱱᱟᱜ ᱚᱲᱟᱜ᱾ ᱟᱨ ᱧᱮᱞ ᱞᱮᱜᱮ ᱵᱚᱱ ᱱᱚᱰᱮ ᱦᱚᱸ ᱚᱠᱚᱭ ᱠᱚ ᱢᱮᱱᱟᱜ ᱠᱚᱣᱟ ᱪᱮ ᱵᱟᱹᱱᱩᱜ ᱠᱚᱣᱟ᱾ ᱱᱚᱜᱼᱚ ᱱᱚᱣᱟ ᱫᱚ ᱦᱩᱭᱩᱜ ᱠᱟᱱᱟ ᱨᱩᱱᱩ ᱵᱮᱥᱨᱟ ᱦᱟᱜ ᱚᱲᱟᱜ᱾ ᱱᱚᱰᱮ ᱫᱚ ᱢᱮᱱᱟᱜ ᱠᱚᱣᱟ ᱪᱮ ᱵᱟᱹᱱᱩᱜ ᱠᱚᱣᱟ ᱦᱚᱲ ᱠᱚ? ᱵᱟᱹᱱᱩᱜ ᱠᱚᱣᱟ ᱚᱠᱚᱭ ᱦᱚᱸ᱾ ᱧᱮᱞ ᱧᱚᱜᱟ ᱵᱚᱱ ᱱᱚᱰᱮ ᱪᱟᱹᱵᱤ ᱟᱠᱟᱫ ᱠᱚ ᱪᱮ ᱵᱟᱝ, ᱵᱟᱠᱷᱟᱱ ᱦᱟᱸᱜ ᱵᱟᱯᱮ ᱯᱟᱹᱛᱭᱟᱹᱜᱼᱟ᱾ ᱱᱚᱜᱼᱚᱭ ᱛᱚᱨᱟ, ᱱᱚᱣᱟ ᱫᱚ ᱦᱩᱭᱩᱜ ᱠᱟᱱᱟ ᱨᱩᱱᱩ ᱵᱮᱥᱨᱟ ᱦᱟᱜ ᱚᱲᱟᱜ᱾ ᱟᱨ ᱱᱚᱜᱼᱚᱭ ᱛᱚᱨᱟ ᱵᱚᱱ ᱧᱮᱞ ᱠᱮᱜᱼᱟ, ᱱᱚᱰᱮ ᱪᱟᱹᱵᱤ ᱟᱠᱟᱱᱟ᱾ ᱠᱷᱟᱹᱞᱤ ᱱᱮᱜᱼᱮ ᱱᱤᱭᱟᱹ ᱚᱲᱟᱜ ᱜᱮ ᱱᱟᱦᱟᱜ ᱡᱷᱤᱡ ᱟᱠᱟᱱᱟ᱾ ᱛᱚ ᱱᱚᱰᱮ ᱫᱚ ᱚᱠᱚᱭ ᱠᱚ ᱢᱮᱱᱟᱜ ᱠᱚᱣᱟ ᱪᱮ ᱵᱟᱹᱱᱩᱜ ᱠᱚᱣᱟ ᱵᱟᱵᱚᱱ ᱵᱟᱰᱟᱭ ᱟᱠᱟᱫᱼᱟ᱾ ᱟᱨ ᱱᱚᱜᱼᱚ ᱱᱚᱝᱠᱟᱛᱮ ᱫᱮᱠᱷᱟᱣ ᱧᱚᱜ ᱵᱤᱱ ᱥᱮ ᱱᱚᱛᱮ᱾ ᱨᱩᱱᱩ ᱵᱮᱥᱨᱟ, ᱡᱟᱦᱟᱸᱭ ᱠᱤ ᱵᱟᱥᱚᱱᱛᱤ ᱢᱟ ᱴᱤᱢ ᱞᱤᱰᱟᱨ ᱠᱟᱱᱟ, ᱩᱱᱤ ᱠᱷᱚᱱ ᱞᱟᱛᱟᱨᱤᱡ ᱱᱟᱦᱟᱜ ᱨᱩᱱᱩ ᱵᱮᱥᱨᱟ ᱫᱚ᱾ ᱱᱚᱰᱮ ᱦᱚᱸ ᱪᱟᱹᱵᱷᱤ ᱟᱠᱟᱱᱟ᱾ ᱵᱟᱥᱚᱱᱛᱤ ᱱᱟᱭᱮᱠ ᱟᱨ ᱨᱩᱱᱩ ᱵᱮᱥᱨᱟ, ᱩᱱᱠᱤᱱ ᱫᱚ ᱱᱟᱦᱟᱜ ᱢᱤᱫᱴᱟᱜ ᱟᱹᱛᱩ ᱨᱮᱱ ᱠᱟᱱ ᱜᱮᱭᱟ ᱠᱤᱱ᱾ ᱟᱨ ᱡᱟᱦᱟᱸ ᱠᱤ ᱦᱩᱭᱩᱜ ᱠᱟᱱᱟ ᱦᱚᱞᱫᱤ ᱡᱟᱹᱱᱩᱢ ᱜᱷᱩᱴᱩ ᱴᱚᱞᱟ ᱫᱚ ᱱᱟᱦᱟᱜ ᱡᱟᱹᱱᱩᱢ ᱜᱷᱩᱴᱩ ᱴᱚᱞᱟ ᱨᱮᱱ ᱠᱟᱱᱟ ᱠᱤᱱ᱾ ᱟᱨ ᱚᱲᱟᱜ ᱠᱚᱢᱟ ᱵᱚᱱ ᱧᱮᱞ ᱠᱮᱜᱼᱟ ᱱᱚᱰᱮ ᱦᱚᱸ, ᱟᱨ ᱦᱟᱸᱰᱮ ᱦᱚᱸ ᱵᱚᱱ ᱧᱮᱞ ᱠᱮᱜᱼᱟ᱾ ᱱᱤᱛᱚᱜ ᱵᱚᱱ ᱧᱮᱞᱟ ᱨᱤᱛᱟ ᱨᱟᱱᱤ ᱥᱚᱨᱮᱱᱟᱜ ᱚᱲᱟᱜ, ᱫᱩᱵᱞᱟ ᱵᱮᱰᱟ᱾ ᱱᱚᱜᱼᱚ ᱱᱟ ᱜᱮ ᱨᱤᱛᱟ ᱨᱟᱱᱤᱭᱟᱜ ᱚᱲᱟᱜ᱾ ᱟᱨ ᱱᱚᱰᱮ ᱵᱚᱱ ᱠᱩᱞᱤ ᱧᱚᱜ ᱠᱚᱣᱟ ᱠᱤᱪᱷᱩ᱾ ᱚᱰᱚᱠ ᱦᱚᱪᱚ ᱟᱠᱟᱫ ᱵᱮᱱᱟ, ᱛᱤᱱᱟᱹᱜ ᱠᱚ ᱱᱩᱭ ᱚᱰᱚᱠ ᱦᱚᱪᱚ ᱨᱤᱛᱟ ᱨᱟᱱᱤ ᱜᱮ᱾ ᱛᱤᱱᱟᱹᱜ ᱚᱰᱚᱠ ᱦᱚᱪᱚ ᱟᱠᱟᱫ ᱵᱮᱱᱟ? ᱰᱷᱮᱨ ᱜᱮ ᱚᱰᱚᱠ ᱦᱚᱪᱚ ᱟᱠᱟᱫ ᱞᱮᱭᱟᱭ᱾ ᱚᱱᱟ ᱠᱚᱫᱚ ᱢᱟᱲᱟᱝ ᱠᱚᱫᱚ ᱵᱟᱭ ᱞᱟᱹᱭ ᱟᱞᱮ ᱠᱟᱱ ᱛᱟᱦᱮᱸᱫ ᱡᱮ ᱛᱤᱱᱟᱹᱜ ᱠᱟᱛᱮᱧ ᱚᱰᱚᱠ ᱦᱚᱪᱚᱭᱮᱫ ᱯᱮᱭᱟ ᱠᱚᱫᱚ ᱵᱟᱝᱟ᱾ ᱤᱧ ᱜᱮᱥᱮᱧ ᱵᱩᱡᱷᱟᱹᱣᱟᱭ ᱢᱮᱱ ᱠᱮᱜᱼᱟ, ᱡᱟᱦᱟᱸ ᱟᱯᱮ ᱢᱮᱛᱟ ᱟᱯᱮ ᱠᱟᱹᱱᱟᱹᱧ, ᱤᱧᱟᱹᱜ ᱠᱟᱛᱷᱟ ᱟᱸᱡᱚᱢ ᱯᱮ, ᱤᱧ ᱜᱮᱥᱮᱧ ᱵᱩᱡᱷᱟᱹᱣᱟᱭ ᱢᱮᱱ ᱞᱮᱜᱼᱟ᱾ ᱮᱱᱠᱷᱟᱱ ᱦᱳᱭ, ᱚᱱᱠᱟ ᱜᱮ ᱟᱡ ᱚᱞ ᱦᱚᱪᱚ ᱠᱮᱫ ᱠᱚᱣᱟ᱾ ᱟᱪᱪᱷᱟ᱾ ᱟᱞᱮ ᱠᱚᱫᱚ ᱵᱟᱝᱟ᱾ ᱮᱱᱠᱷᱟᱱ ᱢᱮᱱ ᱠᱮᱜᱼᱟ, ᱤᱧ ᱜᱮᱥᱮᱧ ᱵᱩᱡᱷᱟᱹᱣᱟ᱾ ᱟᱪᱪᱷᱟ, ᱴᱷᱤᱠ ᱜᱮᱭᱟ, ᱛᱚᱵᱮ ᱟᱡ ᱜᱮ ᱵᱩᱡᱷᱟᱹᱣᱟᱭ᱾ ᱛᱟᱢ ᱚᱰᱚᱠ ᱦᱚᱪᱚ ᱠᱮᱫ ᱞᱮᱭᱟ, ᱱᱤᱛᱚᱜ ᱨᱮ ᱯᱷᱮᱨᱟᱨ ᱮᱱᱟᱭ ᱫᱚ ᱟᱨ ᱦᱚᱲ ᱜᱮᱛᱟᱭ ᱵᱟᱹᱱᱩᱜ ᱮᱭᱟ᱾ ᱪᱮᱫ ᱠᱚ ᱢᱮᱛᱟᱫ ᱯᱮᱭᱟ ᱟᱨ? ᱯᱩᱨᱟᱹ ᱫᱷᱚᱢᱚᱠ ᱮ ᱮᱢ ᱟᱠᱟᱫ ᱞᱮᱭᱟ᱾ ᱫᱷᱚᱢᱚᱠ ᱮ ᱮᱢ ᱟᱠᱟᱫ ᱞᱮᱭᱟ ᱪᱮᱫ ᱢᱟᱱᱮ? ᱮᱱᱠᱷᱟᱱ ᱟᱞᱮ ᱢᱟ ᱱᱤᱛᱚᱜ ᱨᱮᱸᱜᱮᱡ ᱦᱚᱲ ᱠᱟᱱᱟᱞᱮ, ᱡᱚᱢ ᱧᱩ ᱚᱲᱟᱜ ᱨᱮᱦᱚᱸ ᱛᱟᱞᱮ ᱵᱟᱹᱱᱩᱜ ᱟᱹᱱᱤᱡ, ᱪᱮᱫ ᱦᱚᱸ ᱵᱟᱝᱟ᱾ ᱮᱱᱠᱷᱟᱱ ᱱᱤᱛᱚᱜ ᱚᱠᱟ ᱠᱷᱚᱱ ᱱᱩᱱᱟᱹᱜ ᱴᱟᱠᱟ ᱞᱮ ᱦᱟᱞᱟᱭᱟ? ᱥᱚᱯᱛᱟ ᱠᱮ 8 ᱫᱤᱱ ᱨᱮ ᱛᱤᱱᱟᱹᱜ, ᱢᱟᱥᱮ ᱱᱟᱦᱟᱜ ᱛᱤᱱᱟᱹᱜ ᱞᱚᱜᱚᱱᱮᱢ ᱢᱮᱱᱴᱮᱱ ᱫᱟᱲᱮᱭᱟᱜᱼᱟ? ᱦᱳᱭ, 8 ᱫᱤᱱ ᱨᱮ ᱛᱤᱱᱟᱹᱜ ᱠᱟᱛᱮᱢ ᱢᱮᱱᱴᱮᱱ ᱫᱟᱲᱮᱭᱟᱜᱼᱟ? ᱛᱚ ᱯᱚᱨᱮ ᱦᱩᱭᱮᱱᱟ, ᱪᱟᱞᱟᱣᱮᱱᱟᱞᱮ ᱟᱹᱭᱩᱵ, ᱦᱳᱭ, ᱢᱟᱱᱮ ᱛᱟᱨᱟᱥᱤᱧ ᱵᱮᱲᱟ ᱠᱟᱹᱢᱤ ᱪᱷᱩᱴᱤ, ᱛᱟᱨᱟᱥᱤᱧ ᱵᱮᱲᱟ ᱠᱟᱹᱢᱤ ᱪᱷᱩᱴᱤ ᱞᱮ ᱪᱟᱞᱟᱣᱮᱱᱟ ᱟᱠᱚ ᱚᱲᱟᱜ᱾ ᱟᱠᱚ ᱚᱲᱟᱜ ᱨᱮ ᱟᱠᱚ ᱚᱲᱟᱜ ᱫᱚ ᱱᱟᱦᱟᱜ ᱚᱠᱟᱨᱮ? ᱥᱤᱡᱠᱚᱞᱟ᱾ ᱟᱪᱪᱷᱟ, ᱥᱤᱡᱠᱚᱞᱟ᱾ ᱦᱳᱭ᱾ ᱡᱟᱱᱟᱢ ᱚᱲᱟᱜ ᱱᱟᱦᱟᱜ ᱚᱸᱰᱮ ᱫᱚ? ᱡᱟᱱᱟᱢ ᱚᱲᱟᱜ ᱛᱟᱭ ᱚᱸᱰᱮ ᱫᱚ, ᱟᱭᱳ ᱵᱟᱵᱟ ᱚᱲᱟᱜ᱾ ᱛᱟᱨᱯᱚᱨᱮ ᱴᱷᱤᱠ ᱜᱮᱭᱟ, ᱛᱟᱭᱚᱢ ᱟᱡ ᱟᱭᱳ ᱟᱡ ᱵᱟᱵᱟ ᱞᱮ ᱢᱮᱛᱟ ᱠᱤᱱ ᱠᱟᱱᱟ, ᱢᱟᱲᱟᱝ ᱦᱚᱸᱞᱮ ᱥᱮᱱ ᱞᱮᱱᱟ, ᱢᱤᱫ ᱛᱮᱠᱷᱟᱨ ᱫᱚ ᱵᱟᱝᱟ, ᱵᱟᱨ ᱛᱮᱠᱷᱟᱨ ᱦᱩᱭ ᱟᱠᱟᱱᱟ, ᱥᱮᱱ ᱮᱱᱟᱞᱮ ᱢᱟᱲᱟᱝ᱾ ᱛᱟᱨᱯᱚᱨᱮ ᱠᱚ ᱢᱮᱱ ᱠᱮᱜᱼᱟ, ᱦᱮᱸ, ᱵᱩᱡᱷᱟᱹᱣ ᱮᱭᱟᱞᱮ᱾ ᱛᱟᱨᱯᱚᱨᱮ ᱟᱨᱦᱚᱸ ᱞᱮ ᱢᱮᱛᱟ ᱠᱚ ᱠᱟᱱᱟ, ᱟᱞᱮ ᱢᱟ ᱨᱮᱸᱜᱮᱡ ᱦᱚᱲ ᱠᱟᱱᱟᱞᱮ, ᱱᱚᱝᱠᱟ ᱱᱚᱝᱠᱟ ᱯᱩᱭᱥᱟᱹ ᱯᱚᱛᱚᱨ ᱵᱟᱞᱮ ᱢᱮᱱᱴᱮᱱ ᱫᱟᱲᱮᱭᱟᱜ ᱠᱟᱱᱟ 8 ᱫᱤᱱ ᱨᱮ, ᱡᱮ ᱟᱞᱮ ᱫᱚ ᱱᱤᱱᱟᱹᱜ ᱫᱤᱱ ᱛᱮ ᱟᱞᱮ ᱡᱩᱜᱟᱹᱲ ᱟᱞᱮ ᱢᱟᱭ ᱢᱮᱱᱛᱮ ᱢᱮᱱ ᱠᱮᱜᱼᱟ ᱠᱚ᱾ ᱛᱟᱨᱯᱚᱨᱮ ᱩᱱ ᱡᱚᱦᱚᱜ ᱦᱚᱸ ᱯᱩᱨᱟᱹ ᱫᱷᱚᱢᱚᱠ ᱟᱡ ᱫᱟᱫᱟᱭ ᱫᱮᱠᱷᱟᱣ ᱠᱮᱜᱼᱟ᱾ ᱯᱩᱨᱟᱹ ᱪᱮᱫ ᱠᱚ ᱢᱮᱛᱟ ᱯᱮ ᱠᱟᱱᱟ? ᱫᱷᱚᱢᱚᱠ᱾ ᱟᱡ ᱫᱟᱫᱟ ᱪᱮᱫ ᱠᱚ ᱢᱮᱛᱟᱫ ᱯᱮᱭᱟ? ᱯᱩᱨᱟᱹ ᱫᱷᱚᱢᱚᱠ ᱮ ᱫᱮᱠᱷᱟᱣ ᱠᱮᱜᱼᱟ, ᱫᱮᱠᱷᱟᱣ ᱠᱮᱜᱼᱟᱭ, ᱢᱮᱱ ᱠᱮᱜᱼᱟᱭ, "ᱚᱠᱚᱭᱟᱜ ᱯᱟᱨᱢᱤᱥᱚᱱ ᱛᱮ ᱱᱚᱰᱮ ᱯᱮ ᱦᱮᱡ ᱮᱱᱟ? ᱚᱠᱚᱭ ᱚᱰᱟᱨᱟᱫ ᱯᱮᱭᱟᱭ? ᱟᱞᱮᱭᱟᱜ ᱚᱲᱟᱜ ᱫᱚ ᱟᱞᱮ ᱫᱚ ᱪᱤᱞᱤ ᱯᱮ ᱧᱟᱢ ᱠᱮᱫ ᱞᱮᱭᱟ?" ᱦᱟᱱᱟ ᱱᱟᱦᱟ ᱵᱷᱤᱠ ᱢᱟᱜᱟ ᱮᱢᱟᱱ ᱢᱟᱜᱟ ᱫᱚᱥ ᱠᱮᱫ ᱞᱮᱭᱟ᱾ ᱯᱩᱨᱟᱹ ᱫᱷᱚᱢᱠᱟᱣ ᱠᱮᱫ ᱞᱮᱭᱟ ᱠᱚ, ᱪᱟᱹᱵᱷᱤ ᱠᱮᱫ ᱞᱮᱭᱟ ᱠᱚ, ᱮᱢᱟᱱ ᱠᱮᱫ ᱞᱮᱭᱟ ᱠᱚ᱾ ᱠᱩᱲᱤ ᱫᱚᱠᱚ ᱚᱰᱚᱠ ᱯᱷᱩᱨᱪᱟᱹᱭᱮᱱᱟ, ᱠᱚᱲᱟ ᱥᱩᱢᱩᱝ ᱠᱚ ᱵᱚᱞᱚᱭᱮᱱᱟ ᱟᱨ ᱠᱚ ᱪᱟᱹᱵᱷᱤ ᱟᱠᱟᱫ ᱞᱮᱭᱟ᱾ ᱚᱱᱟ ᱫᱚ ᱛᱟᱠᱚ ᱪᱮᱫ ᱤᱭᱟᱹ ᱠᱟᱱᱟ? ᱢᱟᱥᱮ᱾ ᱚᱱᱠᱟ ᱠᱚ ᱚᱸᱰᱮ ᱥᱤᱡᱠᱚᱞᱟ ᱨᱮᱠᱚ ᱚᱱᱠᱟ ᱠᱮᱫ ᱯᱮᱭᱟ? ᱦᱳᱭ, ᱥᱤᱡᱠᱚᱞᱟ ᱨᱮ ᱚᱱᱠᱟ ᱠᱚ ᱵᱮᱵᱷᱟᱨ ᱠᱮᱫ᱾ ᱥᱩᱢᱩᱝ ᱫᱚᱠᱚ ᱚᱰᱚᱠᱮᱱᱟ ᱠᱚ, ᱟᱞᱮ ᱡᱟᱦᱟᱸ ᱞᱮ ᱛᱟᱦᱮᱸ ᱞᱮᱱᱟ ᱤᱱᱠᱩ, ᱟᱨ ᱠᱚᱲᱟ ᱥᱩᱢᱩᱝ ᱠᱚ ᱵᱮᱵᱷᱟᱨ ᱟᱠᱟᱫ ᱞᱮᱭᱟ᱾ ᱮᱱᱠᱷᱟᱱ ᱱᱟᱯᱟᱭ ᱜᱮ ᱪᱮ ᱠᱷᱟᱨᱟᱯᱟ, ᱚᱱᱟ ᱫᱚ ᱱᱟᱦᱟᱜ ᱢᱟᱱᱮ ᱩᱭᱦᱟᱹᱨ ᱧᱚᱜ ᱠᱟᱛᱮ ᱱᱟᱦᱟᱜ ᱟᱹᱱᱤ ᱵᱷᱟᱹᱵᱤ ᱯᱮ, ᱟᱯᱮ ᱜᱮ ᱩᱭᱦᱟᱹᱨ ᱯᱮ᱾ ᱮᱱᱠᱷᱟᱱ ᱯᱚᱨᱮ ᱚᱱᱟ ᱯᱩᱭᱥᱟᱹ ᱢᱟ ᱵᱟᱭ ᱮᱢᱟ ᱞᱮ ᱠᱟᱱ ᱜᱮᱭᱟ, ᱟᱡ ᱚᱠᱟᱭ ᱩᱭᱦᱟᱹᱨᱮᱜᱼᱟᱭ, ᱦᱤᱡᱩᱜ ᱟᱭ ᱪᱮ ᱮᱢ ᱦᱟᱞᱟᱭᱮᱫ ᱞᱮᱭᱟᱭ ᱪᱮ ᱵᱟᱝᱟ, ᱟᱨ ᱵᱟᱠᱷᱟᱱ ᱟᱞᱮ ᱫᱚ ᱱᱟᱦᱟᱜ ᱵᱮᱥ ᱫᱚ ᱵᱟᱞᱮ ᱟᱲᱟᱜᱮᱭᱟ᱾ ᱟᱞᱮ ᱱᱚᱜᱼᱚ ᱱᱚᱝᱠᱟᱭ ᱵᱮᱵᱷᱟᱨ ᱟᱠᱟᱫ ᱞᱮᱭᱟ ᱪᱮ? ᱦᱳᱭ, ᱦᱳᱭ᱾ ᱵᱮᱵᱷᱟᱨ ᱚᱠᱟ ᱞᱮᱠᱟᱱ ᱠᱟᱱᱟ? ᱤᱧ ᱠᱩᱢᱵᱽᱲᱩ ᱠᱮᱥ ᱨᱤᱧ ᱯᱷᱟᱸᱥᱟᱣ ᱯᱮ, ᱦᱳᱭ, ᱯᱷᱟᱸᱥᱟᱣ ᱞᱮ ᱢᱮ᱾ ᱚᱠᱚᱭ ᱢᱮᱛᱟᱫ ᱯᱮ ᱚᱱᱟ ᱠᱩᱢᱵᱽᱲᱩ ᱠᱮᱥ ᱨᱤᱧ ᱯᱷᱟᱸᱥᱟᱣ ᱯᱮ ᱢᱮᱱᱛᱮ? ᱫᱟᱫᱟ, ᱟᱡ ᱫᱟᱫᱟ ᱦᱚᱸᱭ ᱢᱮᱱ ᱠᱮᱜᱼᱟ, ᱨᱤᱛᱟᱭ ᱢᱮᱱ ᱠᱮᱜᱼᱟᱭ᱾ ᱵᱟᱱᱟ ᱦᱚᱲ ᱠᱤᱱ ᱢᱮᱱ ᱠᱮᱜᱼᱟ, ᱦᱳᱭ᱾ ᱵᱟᱱᱟ ᱦᱚᱲ ᱚᱸᱰᱮ ᱫᱚ ᱟᱡ ᱡᱟᱶᱟᱭ ᱫᱚ ᱛᱟᱦᱮᱸ ᱞᱮᱱᱟ ᱪᱮ ᱵᱟᱝ? ᱟᱡ ᱡᱟᱶᱟᱭ ᱠᱚᱫᱚ ᱵᱟᱹᱱᱩᱜ ᱮᱭᱟ᱾ ᱩᱱᱤ ᱢᱟᱠᱚ ᱞᱟᱜᱟ ᱟᱠᱟᱫᱮ᱾ ᱚᱸᱰᱮ ᱠᱷᱚᱱ ᱦᱚᱸᱠᱚ ᱞᱟᱜᱟ ᱟᱠᱟᱫᱮ᱾ ᱟᱡ ᱡᱟᱶᱟᱭ ᱦᱚᱸᱠᱚ ᱞᱟᱜᱟ ᱟᱠᱟᱫᱮᱭᱟ᱾ ᱟᱹᱵᱤᱱ ᱫᱚ ᱚᱠᱚᱭ ᱚᱰᱚᱠ ᱦᱚᱪᱚ ᱟᱠᱟᱫ ᱵᱤᱱᱟ? ᱩᱱᱤ ᱨᱤᱛᱟ ᱜᱮ᱾ ᱱᱚᱝᱠᱟᱭ ᱢᱮᱛᱟᱞᱤᱧ ᱠᱟᱱᱟ, "ᱯᱩᱭᱥᱟᱹ ᱚᱰᱚᱠᱟᱹᱧ ᱢᱮ, ᱚᱲᱟᱜ ᱤᱧ ᱵᱮᱱᱟᱣ ᱦᱩᱭᱟ, ᱟᱨ ᱡᱩᱫᱤ ᱵᱟᱢ ᱚᱰᱚᱠᱟᱹᱧᱟ," ᱢᱤᱛᱟᱹᱧ ᱠᱟᱱᱟᱭ, ᱮᱱᱠᱷᱟᱱ ᱢᱮᱱᱟ, "ᱤᱧ ᱦᱚᱸ ᱡᱟᱦᱟᱱᱟᱜ ᱵᱟᱹᱧ ᱜᱚᱲᱚᱣᱟ" ᱚᱱᱠᱟ᱾ ᱪᱮᱫ ᱠᱟᱹᱢᱤ ᱠᱚᱨᱮ ᱱᱟᱦᱟᱜ ᱵᱟᱭ ᱜᱚᱲᱚ ᱟᱵᱤᱱᱟ ᱢᱮᱱᱛᱮ ᱫᱷᱚᱢᱚᱠ ᱮᱢᱟᱫ ᱱᱟᱦᱟᱜ ᱵᱤᱱᱟ? ᱤᱭᱟᱹ ᱫᱚ ᱣᱟᱨᱰ ᱢᱮᱢᱵᱟᱨ ᱟᱠᱟᱱ ᱫᱚᱭ᱾ ᱟᱡ ᱫᱚ ᱣᱟᱨᱰ ᱢᱮᱢᱵᱟᱨ ᱟᱠᱟᱱᱟᱭ? ᱦᱳᱭ, ᱣᱟᱨᱰ ᱢᱮᱢᱵᱟᱨ ᱟᱠᱟᱱᱟᱭ᱾ ᱮᱱᱠᱷᱟᱱ ᱚᱱᱟ ᱱᱟᱦᱟᱜ ᱵᱟᱭ ᱜᱚᱲᱚ ᱟᱞᱮᱭᱟ, ᱵᱟᱭ ᱜᱚᱲᱚ ᱟᱞᱮᱭᱟ ᱢᱮᱱ ᱠᱮᱫ ᱠᱷᱟᱱ, ᱮᱱᱠᱷᱟᱱ ᱛᱚ ᱟᱞᱮ ᱦᱚᱸᱞᱮ ᱢᱮᱱᱮᱫᱼᱟ, ᱦᱳᱭᱛᱳ ᱵᱚᱱ ᱵᱚᱛᱚᱨᱚᱜ ᱠᱟᱱ ᱫᱚᱞᱮ ᱢᱩᱨᱩᱠ ᱦᱚᱲ ᱫᱚ ᱟᱞᱮ ᱢᱟ, ᱮᱱᱠᱷᱟᱱ ᱞᱮ ᱚᱰᱚᱠ ᱟᱫᱮ ᱜᱮᱭᱟᱞᱮ᱾ ᱮᱱᱠᱷᱟᱱ ᱠᱚᱲᱟ ᱠᱚ ᱵᱟᱝ ᱠᱩᱞᱤ ᱠᱟᱛᱮ ᱟᱞᱮ ᱦᱚᱸᱞᱮ ᱚᱰᱚᱠ ᱠᱮᱜᱼᱟ, ᱵᱟᱞᱮ ᱵᱟᱲᱟᱭᱟ ᱱᱚᱝᱠᱟᱜ ᱢᱮᱱᱛᱮ ᱢᱟ᱾ ᱦᱳᱭ᱾ ᱟᱨ ᱱᱩᱱᱟᱹᱜ ᱮ ᱱᱚᱝᱠᱟᱱᱟ ᱢᱮᱱᱛᱮ ᱚᱠᱚᱭ ᱵᱟᱲᱟᱭᱟ ᱱᱩᱱᱟᱹᱜ ᱮ ᱪᱟᱞᱟᱠᱟ ᱢᱮᱱᱛᱮ ᱫᱚ᱾ ᱟᱞᱮ ᱡᱟᱦᱟᱸ ᱞᱮᱠᱟ ᱦᱟᱨᱠᱮᱛ ᱠᱚᱥᱴᱚ ᱞᱮ ᱱᱤᱛᱚᱝ ᱱᱚᱰᱮ ᱟᱞᱮᱨᱮᱱ ᱡᱟᱶᱟᱭ ᱠᱚᱠᱚ ᱞᱟᱜᱟᱭᱮᱫ ᱞᱮᱭᱟ, ᱫᱟᱞ ᱛᱚᱞᱮᱫ ᱞᱮᱭᱟ ᱠᱚ ᱟᱡ ᱠᱷᱟᱹᱛᱤᱨ ᱛᱮ᱾ ᱟᱡ ᱫᱚ ᱱᱟᱯᱟᱭ ᱢᱮᱱᱟᱭ ᱜᱮᱭᱟ, ᱚᱸᱰᱮ ᱯᱟᱣᱟᱨ ᱨᱮᱠᱚ ᱫᱚᱦᱚ ᱟᱠᱟᱫ, ᱟᱞᱮ ᱢᱟ ᱯᱟᱣᱟᱨ ᱨᱮ ᱦᱚᱸ ᱵᱟᱠᱚ ᱫᱚᱦᱚ ᱫᱟᱲᱮᱭᱟᱞᱮ ᱠᱟᱱᱟ ᱟᱞᱮ ᱢᱟ᱾ ᱦᱳᱭ, ᱦᱳᱭ᱾ ᱟᱫᱚ ᱚᱱᱟ ᱦᱤᱥᱟᱹᱵ ᱛᱮ ᱟᱞᱮ ᱪᱮᱫ ᱞᱮ ᱮᱢᱟᱭᱟ, ᱚᱱᱟ ᱫᱚ ᱱᱟᱦᱟᱜ ᱛᱟᱭᱚᱢ ᱛᱮ ᱤᱱᱟᱹ 10 ᱫᱤᱱ ᱵᱷᱤᱛᱨᱤ ᱛᱮ ᱦᱤᱡᱩᱜ ᱢᱟᱭ, ᱟᱨ ᱡᱩᱫᱤ ᱵᱟᱭ ᱦᱤᱡᱩᱜᱼᱟ, ᱮᱱᱠᱷᱟᱱ ᱟᱞᱮ ᱦᱚᱸ ᱱᱟᱦᱟᱜ ᱢᱮᱱᱟᱜᱼᱟ, ᱦᱚᱨ ᱞᱮ ᱧᱮᱞᱟ ᱱᱟᱦᱟᱜ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱟᱱᱛᱤ ᱠᱷᱩᱱᱴᱤᱭᱟ᱾ ᱟᱹᱛᱩ ᱛᱟᱞᱮ ᱫᱚ ᱡᱟᱹᱱᱩᱢ ᱜᱷᱩᱴᱩ᱾ ᱤᱧ ᱫᱚ ᱢᱤᱛᱟᱹᱧ ᱠᱟᱱᱟ ᱱᱚᱝᱠᱟ, ᱯᱩᱭᱥᱟᱹ ᱚᱰᱚᱠᱟᱹᱧ ᱢᱮ ᱵᱟᱹᱵᱩ, ᱞᱳᱱ ᱠᱟᱛᱮ ᱟᱨ ᱫᱚᱠᱟᱱ ᱥᱟᱢᱟᱱᱤᱧ ᱟᱹᱜᱩᱭᱟ᱾ ᱟᱫᱚᱧ ᱢᱮᱛᱟᱭ ᱠᱟᱱᱟ, ᱯᱩᱭᱥᱟᱹᱢ ᱮᱢ ᱫᱟᱲᱮᱭᱟᱜᱼᱟ ᱥᱮ ᱵᱟᱝᱟ? ᱟᱫᱚᱭ ᱢᱮᱱᱮᱫᱼᱟ, ᱮᱢᱟᱹᱧ᱾ ᱪᱤᱠᱟᱹᱛᱮ ᱵᱟᱹᱧ ᱮᱢᱟ? ᱢᱮᱱᱮᱫᱼᱟ, ᱫᱚᱠᱟᱱ ᱢᱮᱱᱟᱜᱼᱟ ᱛᱤᱧ, ᱢᱮᱱᱮᱫᱼᱟ, ᱟᱨ ᱜᱟᱹᱰᱤ ᱢᱚᱴᱚᱨ ᱢᱮᱱᱟᱜᱼᱟ, ᱚᱱᱟ ᱠᱚᱨᱮ ᱦᱚᱸ ᱟᱹᱠᱷᱨᱤᱧ ᱠᱟᱛᱮ ᱨᱮᱦᱚᱸᱧ ᱮᱢᱟᱢᱟ, ᱢᱮᱛᱟᱫᱤᱧ ᱠᱟᱱᱟ᱾ ᱟᱪᱪᱷᱟ, ᱡᱟᱦᱟᱸᱭ ᱱᱟᱦᱟᱜ ᱮ ᱚᱰᱚᱠ ᱦᱚᱪᱚ ᱠᱮᱫ ᱵᱤᱱᱟ, ᱩᱱᱤᱭᱟᱜ ᱧᱩᱛᱩᱢ ᱠᱟᱹᱡ ᱞᱟᱹᱭ ᱧᱚᱜ ᱵᱤᱱ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱠᱚᱢᱚᱬᱤ ᱴᱩᱰᱩ ᱟᱨ ᱢᱟᱫᱷᱟ ᱴᱩᱰᱩ᱾ ᱱᱩᱠᱤᱱ ᱠᱤᱱ ᱢᱮᱛᱟᱜ ᱵᱤᱱᱟ ᱚᱱᱠᱟ? ᱱᱩᱠᱤᱱ ᱠᱤᱱ ᱢᱮᱛᱟᱜ ᱞᱤᱧᱟ᱾ ᱟᱨ ᱩᱱᱠᱤᱱ ᱫᱚ ᱚᱠᱟ ᱨᱮᱱ ᱠᱟᱱᱟ ᱠᱤᱱ? ᱩᱱᱠᱤᱱ ᱠᱩᱢᱤᱨᱫᱟ ᱨᱮᱱ ᱠᱟᱱᱟ ᱠᱤᱱ᱾ ᱡᱟᱹᱱᱩᱢ ᱜᱷᱩᱴᱩ ᱨᱮ ᱫᱚᱠᱟᱱ ᱫᱚᱭ ᱵᱟᱹᱭᱥᱟᱹᱣ ᱟᱠᱟᱫᱼᱟ᱾ ᱟᱹᱵᱤᱱ ᱫᱚ ᱛᱤᱱᱟᱹᱜ ᱠᱤᱱ ᱚᱰᱚᱠ ᱦᱚᱪᱚ ᱟᱠᱟᱫ ᱵᱤᱱᱟ? ᱟᱹᱞᱤᱧ? 1,73,000᱾ ᱩᱱᱤ ᱢᱟ ᱵᱟᱹᱱᱩᱜ ᱮᱭᱟ, ᱮᱱᱠᱷᱟᱱ ᱪᱮᱫ ᱞᱮᱠᱟ ᱨᱮᱵᱤᱱ ᱮᱢᱟ? ᱟᱹᱵᱤᱱ ᱵᱤᱱ ᱮᱢᱟ ᱪᱮ ᱟᱡ ᱜᱮᱵᱤᱱ ᱮᱢ ᱦᱚᱪᱚᱭᱟ? ᱪᱮᱫ ᱞᱮᱠᱟ? ᱡᱩᱫᱤ ᱵᱟᱭ ᱦᱤᱡᱩᱜ ᱠᱷᱟᱱ ᱪᱮᱫ ᱵᱤᱱ ᱢᱮᱛᱟᱭᱟ ᱟᱡ? ᱟᱹᱞᱤᱧ ᱫᱚᱞᱤᱧ ᱢᱮᱛᱟᱭᱟ, ᱟᱢ ᱦᱤᱡᱩᱜ ᱢᱮ, ᱟᱢ ᱦᱮᱡ ᱠᱟᱛᱮ ᱟᱹᱞᱤᱧᱟᱜ ᱯᱩᱭᱥᱟᱹ ᱦᱟᱞᱟᱭ ᱢᱮ, ᱟᱨ ᱮᱜᱮᱨ ᱦᱚᱸ ᱵᱟᱹᱞᱤᱧ ᱮᱜᱮᱨ ᱢᱮᱭᱟ ᱪᱮ ᱡᱟᱦᱟᱱᱟᱜ ᱦᱚᱸ ᱵᱟᱹᱞᱤᱧ ᱡᱟᱦᱟᱸ ᱪᱤᱠᱟᱹ, ᱯᱩᱭᱥᱟᱹ ᱮᱢ ᱠᱷᱟᱱ ᱫᱚ ᱵᱟᱹᱞᱤᱧ ᱡᱟᱦᱟᱸ ᱪᱤᱠᱟᱹᱭᱟ, ᱡᱩᱫᱤ ᱯᱩᱭᱥᱟᱹ ᱵᱟᱭ ᱮᱢᱟ ᱚᱱᱟ ᱠᱷᱟᱱ ᱫᱚ ᱡᱟᱦᱟᱱᱟᱜ ᱞᱤᱧ ᱦᱟᱛᱟᱣᱟ, ᱩᱯᱟᱹᱭ ᱦᱩᱭᱩᱜᱼᱟ᱾ ᱟᱡᱨᱮᱱ ᱜᱤᱫᱽᱨᱟᱹ ᱠᱚᱦᱚᱸ ᱛᱟᱭ ᱢᱮᱱᱟᱜ ᱠᱚᱜᱮᱭᱟ, ᱟᱞᱮᱨᱮᱱ ᱜᱤᱫᱽᱨᱟᱹ ᱦᱚᱸ ᱢᱮᱱᱟᱜ ᱠᱚᱣᱟ, ᱟᱞᱮᱨᱮᱱ ᱯᱚᱨᱤᱵᱟᱨᱟᱜ ᱫᱚ ᱢᱟᱱᱮ ᱵᱮᱨᱵᱟᱫᱚᱜᱼᱟ, ᱟᱡᱟᱜ ᱫᱚ ᱴᱷᱤᱠᱚᱜᱼᱟ, ᱚᱱᱟ ᱫᱚ ᱵᱟᱝ ᱡᱩᱛᱟᱹᱜ ᱠᱟᱱ ᱜᱮᱭᱟ᱾ ᱟᱹᱵᱤᱱᱟᱜ ᱧᱩᱛᱩᱢ ᱛᱟᱵᱤᱱ? ᱟᱹᱞᱤᱧᱟᱜ ᱫᱚ ᱫᱩᱨᱜᱤ ᱦᱟᱸᱥᱫᱟ᱾ ᱟᱹᱛᱩ ᱫᱚ ᱚᱠᱟᱨᱮ? ᱟᱹᱞᱤᱧ ᱫᱚ ᱫᱩᱵᱽᱞᱟ ᱵᱮᱲᱟ᱾ ᱟᱹᱞᱤᱧ ᱫᱚ ᱱᱩᱭ ᱡᱟᱦᱟᱸ ᱱᱤᱛᱚᱜ ᱯᱷᱳᱴᱳ ᱞᱤᱧ ᱥᱟᱵ ᱟᱠᱟᱫ, ᱱᱩᱭ ᱜᱮ 60,000 ᱯᱩᱭᱥᱟᱹ ᱚᱰᱚᱠ ᱦᱚᱪᱚ ᱠᱮᱫ ᱞᱤᱧᱟ᱾ ᱧᱩᱛᱩᱢ ᱛᱟᱭ ᱫᱚ ᱨᱤᱛᱟ, ᱦᱳᱭ, ᱨᱤᱛᱟ ᱥᱚᱨᱮᱱ ᱛᱟᱭ᱾ ᱟᱨ ᱟᱡ ᱡᱟᱶᱟᱭᱟᱜ ᱫᱚ ᱥᱩᱨᱟᱹᱭ ᱥᱚᱨᱮᱱ᱾ ᱮᱱᱠᱷᱟᱱ ᱚᱠᱟᱨᱮᱱ ᱠᱟᱱᱟ ᱠᱤᱱ? ᱱᱩᱠᱤᱱ ᱫᱚ ᱚᱠᱟᱨᱮᱱ ᱠᱟᱱᱟ ᱠᱤᱱ? ᱱᱩᱠᱤᱱ ᱫᱚ ᱫᱩᱵᱞᱟᱹ ᱵᱮᱲᱟ ᱨᱮᱱ ᱜᱮ᱾ ᱪᱮᱫ ᱢᱮᱱ ᱠᱟᱛᱮ ᱠᱤᱱ ᱚᱰᱚᱠ ᱦᱚᱪᱚ ᱠᱮᱫ ᱵᱤᱱᱟ? ᱢᱮᱱ ᱠᱮᱜᱼᱟᱭ, "ᱱᱚᱣᱟ ᱤᱧᱟᱹᱜ ᱦᱟᱥᱟ ᱠᱚ ᱥᱤ ᱯᱮ, ᱵᱟᱹᱧ ᱮᱢ ᱫᱟᱲᱮᱭᱟᱜ ᱠᱷᱟᱱ, ᱩᱱᱟᱹᱜ ᱯᱮ ᱵᱤᱥᱟᱹᱥᱟᱹᱧ ᱠᱟᱱᱟ, ᱜᱟᱹᱰᱤ ᱠᱚᱛᱟᱧ ᱢᱮᱱᱟᱜᱼᱟ, ᱱᱚᱣᱟ ᱠᱚ ᱤᱫᱤ ᱯᱮ", ᱚᱱᱠᱟᱭᱮᱜᱼᱟᱭ᱾ ᱮᱱᱠᱷᱟᱱ ᱚᱲᱟᱜ ᱤᱧ ᱵᱮᱱᱟᱣᱟ, ᱢᱮᱱᱟ, "ᱴᱟᱠᱟ ᱚᱰᱚᱠᱟᱹᱧ ᱯᱮ", ᱵᱟᱞᱮ ᱚᱰᱚᱠᱟᱭ ᱠᱷᱟᱱ ᱢᱮᱱᱟ, "ᱪᱮᱫ ᱨᱮᱦᱚᱸᱧ ᱵᱟᱝᱟ, ᱪᱮᱫ ᱠᱟᱹᱢᱤ ᱦᱚᱸ ᱵᱟᱹᱧ ᱜᱚᱲᱚ ᱟᱯᱮᱭᱟ", ᱟᱡ ᱢᱟ ᱱᱟᱦᱟᱜ ᱚᱱᱮ ᱤᱭᱟᱹ ᱟᱠᱟᱱ ᱫᱚᱭ, ᱣᱟᱨᱰ ᱢᱮᱢᱵᱟᱨ ᱟᱠᱟᱱ ᱫᱚᱭ᱾ ᱟᱪᱪᱷᱟ, ᱣᱟᱨᱰ ᱢᱮᱢᱵᱟᱨ ᱠᱟᱱᱟᱭ ᱱᱟᱦᱟᱜ? ᱦᱳᱭ, ᱣᱟᱨᱰ ᱢᱮᱢᱵᱟᱨ ᱠᱟᱱᱟᱭ᱾ ᱵᱚᱛᱚᱨ ᱠᱚᱛᱮ ᱦᱚᱸ ᱟᱞᱮ ᱦᱚᱸᱞᱮ ᱚᱰᱚᱠ ᱟᱫᱮ ᱜᱮᱭᱟ᱾ ᱟᱨ ᱦᱟᱞᱟ ᱫᱚᱭ ᱦᱟᱞᱟ ᱠᱮᱜᱼᱟ, ᱦᱟᱞᱟ ᱠᱮᱜᱼᱟ, ᱟᱫᱷᱟ ᱨᱮ ᱵᱟᱹᱜᱤᱭᱟᱫ ᱞᱮᱭᱟ ᱛᱟᱭᱚᱢ᱾ ᱯᱷᱳᱱ ᱠᱚᱫᱚ ᱯᱮ ᱯᱷᱳᱱ ᱵᱟᱲᱟ ᱟᱠᱟᱫᱟ? ᱯᱷᱳᱱ ᱠᱚ ᱵᱟᱭ ᱨᱤᱥᱤᱵᱷᱮᱜᱼᱟ, ᱨᱤᱥᱤᱵᱷ ᱜᱮ᱾ ᱩᱱᱟᱹᱜ ᱞᱮ ᱯᱷᱳᱱ ᱟᱫᱮᱭᱟ, ᱨᱤᱥᱤᱵᱷ ᱜᱮ ᱵᱟᱭ ᱨᱤᱥᱤᱵᱷᱟ᱾ ᱟᱹᱵᱤᱱ ᱫᱚ ᱛᱤᱱᱟᱹᱜ ᱵᱤᱱ ᱚᱰᱚᱠ ᱟᱠᱟᱫᱼᱟ? ᱟᱹᱞᱤᱧ 2 ᱞᱚᱠᱷᱮ᱾ 2 ᱞᱚᱠᱷᱮ? ᱦᱮᱸ᱾ ᱟᱨ ᱪᱮᱫ ᱢᱮᱱ ᱠᱟᱛᱮ ᱮ ᱚᱰᱚᱠ ᱦᱚᱪᱚ ᱠᱮᱫ ᱵᱤᱱᱟ? ᱛᱚ ᱟᱡ ᱮ ᱢᱮᱛᱟᱞᱤᱧ ᱠᱟᱱᱟ, ᱤᱧᱟᱹᱜ ᱤᱭᱟᱹ ᱜᱟᱹᱰᱤ ᱠᱚ ᱢᱮᱱᱟᱜᱼᱟ, ᱚᱱᱠᱟ ᱟᱹᱞᱤᱧ ᱠᱟᱱᱟ, ᱤᱭᱟᱹ ᱠᱚ ᱴᱨᱟᱠᱴᱚᱨ ᱠᱚ ᱢᱮᱱᱟᱜᱼᱟ, ᱟᱨ ᱫᱚᱠᱟᱱ ᱨᱮ ᱥᱟᱢᱟᱱ ᱠᱤᱨᱤᱧ ᱵᱟᱭ ᱦᱩᱭᱩᱜ ᱠᱟᱱᱟ, ᱟᱪᱪᱷᱟ᱾ ᱚᱰᱚᱠᱟᱹᱧ ᱵᱤᱱ ᱜᱮ ᱚᱱᱠᱟᱭᱮᱜᱼᱟ, ᱤᱧ ᱦᱟᱞᱟᱭᱟ ᱚᱱᱠᱟ ᱢᱮᱱᱮᱜᱼᱟ᱾ ᱟᱡ ᱮ ᱦᱟᱞᱟᱭᱟ ᱢᱮᱱᱛᱮ ᱮ ᱢᱮᱛᱟᱜ ᱵᱤᱱᱟ? ᱦᱳᱭ, ᱢᱮᱛᱟᱜ ᱞᱤᱧᱟᱭ᱾ ᱟᱨ ᱱᱤᱛᱚᱜ ᱫᱷᱟᱹᱨᱤᱡ ᱛᱮ ᱟᱹᱵᱤᱱ ᱫᱚ ᱛᱤᱱᱟᱹᱜ ᱵᱤᱱ ᱦᱟᱞᱟ ᱟᱠᱟᱜᱼᱟ? ᱦᱮᱸ, ᱱᱤᱛᱚᱜ ᱫᱷᱟᱹᱨᱤᱡ ᱛᱮᱫᱚ ᱠᱚᱢ ᱥᱚᱢ ᱜᱮ ᱦᱟᱞᱟ ᱟᱠᱟᱱᱟ᱾ ᱟᱨᱦᱚᱸ ᱵᱟᱹᱠᱤ ᱢᱮᱱᱟᱜ ᱜᱮᱭᱟ? ᱟᱨᱦᱚᱸ ᱵᱟᱹᱠᱤ ᱢᱮᱱᱟᱜ᱾ ᱚᱠᱚᱭ ᱚᱰᱚᱠ ᱦᱚᱪᱚ ᱟᱠᱟᱫ ᱵᱤᱱᱟ ᱚᱰᱚᱠ ᱫᱚ? ᱦᱮᱸ, ᱢᱟᱫᱷᱚ ᱴᱩᱰᱩ᱾ ᱢᱟᱫᱷᱟ ᱴᱩᱰᱩ᱾ ᱦᱮᱸ᱾ ᱟᱹᱛᱩ ᱫᱚ ᱛᱟᱠᱚ ᱚᱠᱟᱨᱮ? ᱠᱩᱢᱤᱨᱫᱟ᱾ ᱠᱩᱢᱤᱨᱫᱟ ᱨᱤᱱᱤᱡ ᱠᱟᱱᱟ᱾ ᱦᱳᱭ᱾ ᱟᱨ ᱱᱤᱛᱚᱜ ᱫᱚ ᱯᱷᱳᱱ ᱠᱚᱛᱮ ᱯᱮ ᱚᱱᱠᱟ ᱯᱮ ᱠᱚᱱᱴᱟᱠᱴ ᱵᱟᱲᱟ ᱟᱠᱟᱫᱟ ᱪᱮ ᱵᱟᱝᱟ? ᱠᱚᱱᱴᱟᱠᱴ ᱮ ᱠᱟᱱ ᱜᱮ, ᱵᱟᱞᱮ ᱧᱟᱢ ᱫᱟᱲᱮᱭᱟᱭ ᱠᱟᱱᱟ᱾ ᱵᱟᱯᱮ ᱧᱟᱢ ᱫᱟᱲᱮᱭᱟᱭ ᱠᱟᱱᱟ᱾ ᱦᱳᱭ, ᱵᱟᱞᱮ ᱧᱟᱢ᱾ ᱟᱨ ᱪᱮᱫ ᱵᱤᱱ ᱢᱮᱛᱟᱭᱟ ᱦᱩᱱᱟᱹᱝ? ᱱᱤᱛᱚᱜ ᱢᱟ ᱟᱡ ᱱᱟᱦᱟᱜ ᱯᱟᱞᱮ ᱵᱷᱤᱰᱤᱭᱳ ᱧᱮᱞ ᱜᱮᱭᱟ ᱱᱟᱦᱟᱜ᱾ ᱦᱳᱭ᱾ ᱛᱚ ᱟᱡ ᱪᱮᱫ ᱵᱤᱱ ᱢᱮᱛᱟᱭᱟ? ᱟᱡ ᱦᱚᱲᱮ ᱦᱤᱡᱩᱜ ᱢᱟ, ᱚᱱᱟ ᱯᱩᱭᱥᱟᱹᱭ ᱮᱢ ᱯᱩᱨᱩᱱ ᱢᱟᱭ᱾ ᱦᱮᱸ? ᱤᱱᱟᱹ ᱜᱮᱵᱤᱱ ᱠᱷᱚᱡᱚᱜ ᱠᱟᱱᱟ? ᱦᱳᱭ, ᱤᱱᱟᱹᱞᱤᱧ ᱠᱷᱚᱡᱚᱜ ᱠᱟᱱᱟ᱾ ᱪᱮᱫ ᱠᱚᱠᱚ ᱢᱮᱛᱟ ᱯᱮ ᱠᱟᱱᱟ ᱚᱲᱟᱜ ᱠᱚᱨᱮ? ᱢᱮᱱᱮᱫᱼᱟ ᱠᱚ, ᱤᱭᱟᱹ, ᱟᱯᱮ ᱵᱤᱥᱟᱹᱥ ᱠᱟᱛᱮ ᱯᱮ ᱚᱰᱚᱠ ᱟᱠᱟᱫᱮᱭᱟ ᱯᱩᱭᱥᱟᱹ ᱴᱟᱠᱟ᱾ ᱦᱳᱭ᱾ ᱥᱮᱱᱚᱜ ᱯᱮ ᱫᱩ, ᱚᱠᱟ ᱨᱮᱯᱮ ᱧᱟᱢᱮᱜᱼᱟ, ᱮᱢ ᱯᱮ ᱠᱚ ᱚᱱᱠᱟ ᱞᱮ ᱠᱟᱱᱟ᱾ ᱱᱚᱜᱼᱚ ᱱᱚᱝᱠᱟ ᱠᱚ ᱮᱲᱮ ᱠᱟᱛᱮᱫ ᱠᱤᱱ ᱚᱰᱚᱠ ᱦᱚᱪᱚ ᱟᱠᱟᱫ ᱠᱚᱣᱟ᱾ ᱟᱨ ᱱᱩᱠᱩ ᱫᱚ ᱚᱱᱠᱟ ᱫᱚ ᱱᱟᱦᱟᱜ ᱯᱩᱱ ᱦᱚᱲ ᱟᱠᱚ, ᱢᱟᱫᱷᱟ ᱴᱩᱰᱩ ᱟᱨ ᱵᱟᱥᱚᱱᱛᱤ ᱱᱟᱭᱮᱠ ᱟᱨ ᱢᱤᱫᱴᱟᱝ ᱫᱚ ᱨᱩᱱᱩ ᱵᱮᱥᱨᱟ ᱟᱨ ᱢᱤᱫᱴᱟᱝ ᱫᱚ ᱨᱤᱛᱟ ᱨᱟᱱᱤ ᱥᱚᱨᱮᱱ᱾ ᱛᱚ ᱱᱩᱠᱩ ᱫᱚ ᱱᱟᱦᱟᱜ ᱱᱚᱸᱰᱮ ᱠᱷᱚᱱ ᱴᱤᱢ ᱞᱤᱰᱟᱨ ᱫᱚ ᱦᱩᱭᱩᱜ ᱠᱟᱱᱟ ᱛᱟᱠᱚ ᱵᱟᱥᱚᱱᱛᱤ ᱱᱟᱭᱮᱠ᱾ ᱦᱳᱭ᱾ ᱛᱚ ᱵᱟᱥᱚᱱᱛᱤ ᱱᱟᱭᱮᱠ ᱱᱟᱦᱟᱜ ᱰᱤᱥᱯᱞᱮ ᱨᱮ ᱥᱳᱜ ᱠᱟᱱᱟ ᱱᱟᱦᱟᱜ ᱯᱷᱳᱴᱳ ᱛᱟᱭ᱾ ᱛᱚ ᱴᱷᱤᱠᱟᱹ ᱠᱟᱭ ᱢᱟ ᱛᱟᱵᱚᱱ᱾ ᱱᱩᱭ ᱫᱟᱹᱭ ᱦᱚᱲ ᱵᱚᱱ ᱠᱩᱞᱤ ᱧᱚᱜᱮᱭᱟ, ᱱᱩᱭ ᱪᱮᱫ ᱢᱮᱱ ᱠᱟᱛᱮ ᱮᱲᱮ ᱠᱟᱛᱮ ᱚᱰᱚᱠ ᱦᱚᱪᱚ ᱟᱠᱟᱫᱮᱭᱟ? ᱟᱹᱵᱤᱱ ᱫᱚ ᱛᱤᱱᱟᱹᱜ ᱚᱰᱚᱠ ᱦᱚᱪᱚ ᱟᱠᱟᱫ ᱵᱤᱱᱟ? 30,000᱾ ᱵᱮᱴᱟ ᱱᱟᱦᱟᱜ ᱪᱟᱹᱠᱨᱤ ᱧᱟᱢᱮᱜᱼᱟᱭ, ᱢᱮᱱᱮᱜᱼᱟ ᱯᱩᱭᱥᱟᱹ ᱵᱟᱭ ᱦᱩᱭᱩᱜ ᱠᱟᱱᱟ, ᱚᱰᱚᱠᱟᱹᱧ ᱢᱮ ᱚᱱᱠᱟᱭᱮᱜᱼᱟᱭ᱾ ᱟᱨ 15,000 ᱩᱫᱷᱟᱹᱨᱤᱧ ᱮᱢ ᱟᱠᱟᱫᱮᱭᱟ᱾ ᱡᱚᱛᱚ ᱛᱮ ᱱᱟᱦᱟᱜ 45,000 ᱱᱟᱦᱟᱜ ᱵᱤᱱ ᱮᱢ ᱟᱠᱟᱫᱮᱭᱟ ᱢᱮᱱᱫᱚ᱾ ᱦᱳᱭ᱾ ᱟᱡ ᱫᱚᱭ ᱧᱤᱨ ᱮᱱᱟ᱾ ᱟᱨ ᱟᱹᱞᱤᱧ ᱱᱤᱛ ᱚᱲᱟᱜ ᱨᱮ ᱵᱟᱠᱚ ᱠᱩᱥᱤᱭᱟᱞᱤᱧ ᱠᱟᱱᱟ, ᱮᱜᱮᱨᱮᱫ ᱞᱤᱧᱟ ᱠᱚ᱾ ᱤᱧ ᱵᱟᱵᱟᱭ ᱮᱜᱮᱨᱮᱫ ᱞᱤᱧᱟ᱾ ᱪᱮᱫ ᱠᱚᱠᱚ ᱢᱮᱛᱟ ᱵᱤᱱ ᱠᱟᱱᱟ ᱚᱲᱟᱜ ᱨᱮ? ᱚᱱᱠᱟ ᱥᱮᱱ ᱧᱮᱞ ᱩᱛᱟᱹᱨ ᱪᱟᱞᱟᱜ ᱢᱮ, ᱪᱟᱞᱟᱜ ᱢᱮ᱾ ᱚᱠᱚᱭ ᱚᱰᱚᱠ ᱦᱚᱪᱚ ᱟᱠᱟᱫ ᱵᱤᱱᱟ ᱚᱰᱚᱠ ᱫᱚ? ᱢᱟᱫᱷᱟ ᱴᱩᱰᱩ? ᱵᱟᱥᱚᱱᱛᱤ ᱱᱟᱭᱮᱠ᱾ ᱵᱟᱥᱚᱱᱛᱤ ᱱᱟᱭᱮᱠ᱾ ᱵᱟᱥᱚᱱᱛᱤ ᱱᱟᱭᱮᱠ, ᱡᱩᱫᱤ ᱟᱹᱵᱤᱱ ᱱᱚᱣᱟ ᱵᱷᱤᱰᱤᱭᱳ ᱵᱤᱱ ᱧᱮᱞᱮᱫᱼᱟ, ᱮᱱᱠᱷᱟᱱ ᱫᱚ ᱟᱹᱰᱤ ᱞᱚᱜᱚᱱ ᱦᱤᱡᱩᱜ ᱵᱤᱱ᱾ ᱟᱨ ᱦᱮᱱᱰᱤᱠᱮᱯ ᱦᱚᱲ ᱵᱤᱱ ᱚᱰᱚᱠ ᱦᱚᱪᱚᱭᱮᱫ ᱠᱚᱣᱟ, ᱟᱹᱵᱤᱱᱟᱜ ᱵᱩᱫᱽᱫᱷᱤ ᱢᱟᱱᱮ ᱵᱚᱦᱚᱜ ᱫᱚᱭ ᱠᱟᱹᱢᱤ ᱞᱟᱜᱼᱟ ᱪᱮ ᱵᱟᱭ ᱠᱟᱹᱢᱤ ᱞᱟᱜᱼᱟ᱾ ᱡᱩᱫᱤ ᱟᱹᱵᱤᱱ ᱵᱟᱹᱵᱤᱱ ᱦᱤᱡᱩᱜᱼᱟ, ᱮᱱᱠᱷᱟᱱ ᱫᱚ ᱱᱟᱦᱟᱜ ᱟᱠᱚ ᱡᱟᱦᱟᱸ ᱮᱠᱥᱚᱱ ᱠᱚ ᱤᱫᱤᱭᱟ, ᱚᱱᱟ ᱮᱠᱥᱚᱱ ᱨᱮᱜᱮ ᱱᱟᱦᱟᱜ ᱟᱹᱵᱤᱱ ᱮᱠᱥᱚᱱ ᱯᱟᱲᱟᱣ ᱟᱹᱵᱤᱱᱟ᱾ ᱟᱨ ᱟᱹᱵᱤᱱ ᱨᱮᱱ ᱡᱟᱦᱟᱸ ᱛᱤᱱᱟᱹᱜ ᱜᱮ ᱜᱤᱫᱽᱨᱟᱹ ᱯᱤᱫᱽᱨᱟᱹ ᱵᱟᱝ ᱟᱨ ᱡᱟᱦᱟᱸ ᱛᱤᱱᱟᱹᱜ ᱜᱮ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱠᱩ ᱱᱟᱦᱟᱜ ᱟᱹᱰᱤ ᱡᱳᱨ ᱠᱚ ᱡᱟᱞᱟᱜᱼᱟ᱾ ᱡᱟᱦᱟᱸ ᱞᱮᱠᱟ ᱱᱩᱠᱩ ᱟᱹᱵᱤᱱ ᱡᱩᱫᱤ ᱩᱱᱠᱩ ᱵᱟᱠᱚ ᱮᱢᱚᱜᱼᱟ ᱟᱨ ᱦᱳᱭ ᱵᱟᱭ ᱮᱢᱟ ᱵᱤᱱᱟ, ᱮᱱᱠᱷᱟᱱ ᱟᱹᱵᱤᱱ ᱪᱮᱫ ᱵᱤᱱ ᱢᱮᱱᱟ? ᱪᱮᱫ ᱵᱤᱱ ᱢᱮᱛᱟᱭᱟ ᱟᱡ? ᱪᱮᱫ ᱟᱨ ᱞᱤᱧ ᱢᱮᱱᱟ? ᱱᱤᱛ ᱢᱟ ᱤᱭᱟᱹ ᱠᱚ ᱢᱮᱛᱟᱞᱤᱧ ᱠᱟᱱᱟ, ᱚᱛ ᱦᱟᱥᱟ ᱥᱤ ᱢᱮ, ᱵᱟᱠᱷᱟᱡ ᱫᱚ ᱯᱩᱭᱥᱟᱹ ᱜᱮ ᱠᱚᱭ ᱢᱮ ᱠᱚ ᱢᱮᱛᱟᱞᱤᱧ ᱠᱟᱱᱟ᱾ ᱟᱨ ᱱᱤᱛ ᱦᱚᱲ ᱞᱤᱧ ᱧᱟᱢᱮᱭᱟ, ᱛᱚᱵᱮ ᱛᱚ ᱯᱩᱭᱥᱟᱹ ᱞᱤᱧ ᱠᱚᱭᱮᱭᱟ᱾ ᱟᱨ ᱱᱩᱭ ᱦᱚᱲ ᱫᱚ ᱟᱹᱵᱤᱱ ᱫᱚ ᱚᱠᱟᱨᱮ ᱯᱟᱱᱛᱮ ᱵᱤᱱᱟ? ᱢᱟᱥᱮ ᱟᱹᱵᱤᱱ ᱦᱚᱸᱵᱤᱱ ᱯᱟᱞᱮᱫ ᱤᱱᱟᱹᱜ ᱫᱚ ᱛᱟᱹᱵᱤᱱ ᱵᱩᱫᱷᱤ ᱫᱤᱥᱟᱹ ᱫᱚ ᱢᱮᱱᱟᱜ ᱜᱮᱭᱟ, ᱱᱚᱝᱠᱟᱱ ᱦᱚᱲ ᱦᱚᱸᱵᱤᱱ ᱩᱫᱷᱟᱹᱨ ᱦᱚᱪᱚᱭᱮᱫ ᱠᱚᱣᱟ᱾ ᱠᱟᱹᱢᱤ ᱦᱚᱸ ᱵᱟᱹᱞᱤᱧ ᱫᱟᱲᱮᱭᱟᱜᱼᱟ ᱟᱹᱞᱤᱧ ᱢᱟ, ᱟᱨ ᱚᱠᱚᱭ ᱟᱹᱥᱩᱞ ᱞᱤᱧᱟᱭ? ᱦᱳᱭ, ᱦᱳᱭ᱾ ᱚᱲᱟᱜ ᱠᱷᱚᱱᱟᱜ ᱠᱚ ᱞᱟᱜᱟ ᱞᱤᱧ ᱠᱷᱟᱱ, ᱵᱟᱹᱠᱤᱱ ᱮᱢᱟᱹᱧ ᱠᱷᱟᱱ ᱱᱮᱭᱟᱣ ᱨᱚᱯᱚᱲ ᱦᱩᱭᱩᱜᱼᱟ, ᱵᱟᱠᱷᱟᱡ ᱫᱚ ᱡᱟᱦᱟᱱᱟᱜ ᱤᱧ ᱪᱤᱠᱟᱹᱭᱟ, ᱦᱟᱥᱟ ᱠᱚᱨᱮ ᱦᱚᱸᱧ ᱥᱤᱭᱟ᱾ ᱛᱚ ᱚᱱᱟ ᱠᱚ ᱠᱤᱪᱷᱤ ᱟᱹᱵᱤᱱ ᱵᱩᱡᱷᱟᱹᱣ ᱥᱩᱡᱷᱟᱹᱣ ᱧᱚᱜ ᱠᱟᱛᱮᱫ ᱦᱤᱡᱩᱜ ᱵᱤᱱ, ᱟᱨ ᱱᱩᱠᱩ ᱡᱟᱦᱟᱸ ᱛᱤᱱᱟᱹᱜ ᱵᱤᱱ ᱩᱫᱷᱟᱹᱨ ᱦᱚᱪᱚ ᱟᱠᱟᱫ ᱠᱚᱣᱟ, ᱞᱳᱱ ᱦᱚᱪᱚ ᱟᱠᱟᱫ ᱠᱚᱣᱟ ᱵᱤᱱ, ᱱᱩᱠᱩᱣᱟᱜ ᱮᱢ ᱠᱟᱜ ᱵᱤᱱ ᱛᱟᱠᱚ᱾ ᱟᱹᱵᱤᱱ ᱫᱚ ᱛᱤᱱᱟᱹᱜ ᱴᱟᱠᱟᱭ ᱚᱰᱚᱠ ᱦᱚᱪᱚ ᱟᱠᱟᱫ ᱵᱤᱱᱟ? ᱛᱤᱱᱟᱹᱜ ᱴᱟᱠᱟᱭ ᱚᱰᱚᱠ ᱦᱚᱪᱚ ᱟᱠᱟᱫ ᱵᱤᱱᱟ ᱟᱨ ᱚᱠᱚᱭ ᱚᱰᱚᱠ ᱦᱚᱪᱚ ᱟᱠᱟᱫ ᱵᱤᱱᱟ? ᱢᱟᱫᱷᱚ ᱜᱮ᱾ ᱛᱤᱱᱟᱹᱜ ᱱᱟᱜ ᱵᱤᱱ ᱮᱢᱟᱫᱮ ᱛᱟᱦᱮᱸᱫ ᱩᱫᱷᱟᱹᱨ ᱫᱚ? 30,000 ᱜᱮ᱾ ᱚ, 30,000᱾ ᱟᱨ ᱪᱮᱫ ᱠᱚᱠᱚ ᱢᱮᱛᱟ ᱵᱤᱱ ᱠᱟᱱᱟ ᱚᱲᱟᱜ ᱨᱮ, ᱚᱱᱟ ᱠᱚ ᱞᱟᱹᱭ ᱧᱚᱜ ᱟᱠᱚ ᱵᱤᱱ᱾ ᱚᱱᱟ ᱧᱟᱢ ᱢᱮ ᱚᱱᱟ ᱴᱟᱠᱟ, ᱚᱱᱠᱟᱭᱮᱫᱼᱟ ᱠᱚ, ᱚᱠᱟᱨᱮᱢ ᱧᱟᱢᱮᱫᱼᱟ, ᱧᱟᱢ ᱢᱮ ᱚᱱᱟ ᱴᱟᱠᱟ, ᱚᱰᱚᱠ ᱟᱠᱟᱜ ᱟᱢ᱾ ᱮᱱᱠᱷᱟᱱ ᱱᱮᱭᱟᱣ ᱫᱚ ᱱᱟᱦᱟᱜ ᱚᱱᱠᱟ ᱫᱚ ᱢᱮᱱ ᱞᱮᱠᱷᱟᱱ ᱵᱮᱱᱟᱣ ᱟᱠᱟᱱᱟ ᱱᱚᱣᱟ ᱯᱩᱭᱥᱟᱹ ᱠᱷᱚᱱ ᱜᱮ᱾ ᱦᱳᱭ, ᱱᱮᱭᱟᱣ ᱫᱚ ᱟᱫᱚ ᱢᱤᱫ ᱦᱚᱲ ᱫᱚ ᱞᱟᱜᱟ ᱠᱮᱫᱮᱭᱟ ᱠᱚ᱾ ᱟᱠᱚ ᱵᱚᱭᱦᱟ ᱵᱷᱤᱛᱤᱨ ᱠᱷᱚᱡ ᱱᱟᱦᱟᱜ᱾ ᱦᱳᱭ, ᱪᱮᱫ ᱠᱷᱟᱹᱛᱤᱨ ᱠᱚ ᱞᱟᱜᱟ ᱠᱮᱫᱟ ᱟᱫᱚ? ᱱᱚᱣᱟ ᱯᱩᱭᱥᱟᱹ ᱠᱚᱜᱮ ᱤᱫᱤ ᱟᱠᱟᱫ ᱫᱚ, ᱦᱟᱹᱱᱤ ᱤᱫᱤ ᱠᱮᱫ ᱠᱷᱟᱱᱮ, ᱤᱱᱟᱹ ᱠᱷᱟᱱ ᱠᱚ ᱢᱮᱱᱟ, "ᱵᱤᱱᱟᱹ ᱠᱩᱞᱤ ᱛᱮᱢ ᱮᱢ ᱟᱠᱟᱣᱟᱫᱮᱭᱟ, ᱟᱢ ᱫᱚ ᱪᱮᱫ ᱞᱟᱹᱜᱤᱫ ᱮᱢ ᱚᱸᱰᱮᱢ ᱤᱭᱟᱹᱭᱮᱱᱟ, ᱥᱟᱞᱟᱜ ᱮᱱᱟ? ᱟᱞᱮ ᱦᱩᱱᱟᱹᱢ ᱠᱩᱞᱤ ᱞᱮᱠᱷᱟᱱ ᱵᱟᱭ ᱜᱟᱱ ᱠᱚᱜᱼᱟ?" ᱞᱟᱜᱟ ᱟᱠᱟᱫᱮᱭᱟ ᱠᱚ ᱵᱚᱭᱦᱟ᱾ ᱪᱮᱫ ᱵᱤᱱ ᱢᱮᱛᱟᱭᱟ ᱢᱟᱥᱮ, ᱟᱹᱵᱤᱱᱟᱜ ᱢᱚᱪᱟᱛᱮ ᱪᱮᱫ ᱵᱤᱱ ᱢᱮᱛᱟᱭᱟ? ᱦᱤᱡᱩᱜ ᱢᱮ ᱟᱨ ᱱᱚᱣᱟ ᱦᱟᱞᱟ ᱠᱟᱜ ᱢᱮ ᱟᱢ᱾ ᱵᱟᱭ ᱦᱟᱞᱟᱭᱟ ᱮᱱᱠᱷᱟᱱ ᱫᱚ? ᱵᱟᱭ ᱦᱟᱞᱟᱭ᱾ ᱟᱹᱵᱤᱱ ᱪᱮᱫ ᱵᱤᱱ ᱪᱤᱠᱟᱹᱭᱟ? ᱟᱫᱚ ᱚᱲᱟᱜ ᱫᱩᱣᱟᱹᱨ, ᱚᱛ ᱦᱟᱥᱟ ᱠᱚᱜᱮ, ᱜᱟᱹᱰᱤ ᱠᱚ ᱡᱟᱦᱟᱱᱟᱜ ᱜᱮ ᱢᱮᱱᱟᱜ, ᱚᱱᱟ ᱜᱮᱞᱮ ᱤᱭᱟᱹ ᱫᱟᱲᱮᱭᱟᱜᱼᱟ᱾ ᱧᱟᱢᱟ, ᱚᱱᱟ ᱜᱮ ᱱᱟᱦᱟᱜ ᱵᱤᱱ ᱤᱫᱤᱭᱟ᱾ ᱤᱫᱤᱭᱟ, ᱦᱳᱭ, ᱚᱱᱟ ᱫᱚᱞᱮ ᱤᱫᱤ ᱜᱮᱭᱟ ᱱᱟᱦᱟᱜ᱾ ᱟᱫᱚ ᱛᱤᱱᱟᱹᱜ ᱵᱤᱱ ᱚᱰᱚᱠ ᱟᱠᱟᱫ ᱱᱟᱦᱟᱜ? ᱟᱹᱞᱤᱧ ᱫᱚ 35,000 ᱢᱟᱫᱟ ᱴᱩᱰᱩ ᱞᱤᱧ ᱚᱰᱚᱠ ᱟᱫᱮᱭᱟ ᱱᱤᱭᱟᱹ ᱫᱷᱟᱣ᱾ ᱟᱨ ᱢᱟᱲᱟᱝ ᱥᱮᱨᱢᱟ ᱞᱤᱧ ᱚᱰᱚᱠ ᱟᱫᱮᱭᱟ 25,000, ᱚᱱᱟ ᱫᱚᱭ ᱦᱟᱞᱟ ᱪᱟᱵᱟ ᱞᱟᱜᱼᱟ᱾ ᱚᱱᱟ ᱫᱚᱭ ᱦᱟᱞᱟ ᱪᱟᱵᱟ ᱞᱟᱜᱼᱟ, ᱱᱚᱣᱟ ᱫᱚᱭ ᱮᱲᱮ ᱠᱮᱫ ᱵᱤᱱᱟ ᱱᱟᱦᱟᱜ᱾ ᱦᱳᱭ, ᱱᱤᱭᱟᱹ ᱫᱷᱟᱣᱟᱜ 35,000 ᱫᱚ ᱵᱟᱭ ᱦᱟᱞᱟ ᱟᱠᱟᱜᱼᱟ᱾ ᱩᱱᱤ ᱫᱚ ᱚᱠᱟᱨᱮ ᱢᱮᱱᱟᱭᱟ ᱱᱤᱛᱚᱜ ᱫᱚ ᱱᱟᱦᱟᱜ, ᱵᱟᱰᱟᱭ ᱵᱤᱱ ᱚᱱᱟ ᱠᱤᱪᱷᱤ? ᱚᱱᱠᱟ ᱢᱟᱠᱚ ᱢᱮᱱᱮᱜᱼᱟ ᱨᱟᱭᱨᱚᱝᱯᱩᱨ ᱨᱮ ᱢᱮᱱᱟᱭᱟ, ᱚᱠᱟᱨᱮ ᱢᱮᱱᱟᱭᱟ ᱚᱠᱟ ᱫᱚ ᱵᱟᱝᱟ, ᱦᱚᱲ ᱢᱟᱠᱚ ᱧᱟᱢᱮ ᱠᱟᱱ ᱜᱮᱭᱟ, ᱥᱟᱨ ᱠᱚ ᱠᱚ ᱧᱟᱢᱮ ᱠᱟᱱᱟ᱾ ᱟᱨ ᱩᱱᱟᱹᱜ ᱫᱤᱱ ᱟᱹᱠᱤᱱ ᱜᱮ ᱯᱩᱭᱥᱟᱹ ᱠᱤᱱ ᱠᱟᱞᱮᱠᱥᱚᱱ ᱟᱠᱟᱜᱼᱟ, ᱟᱨ ᱥᱟᱨ ᱠᱚ ᱥᱟᱶ ᱦᱚᱸ ᱟᱞᱮ ᱫᱚ ᱵᱟᱞᱮ ᱪᱤᱯᱱᱟᱹ ᱟᱠᱟᱱᱟ᱾ ᱟᱨ ᱟᱯᱮ ᱱᱤᱛᱚᱜ ᱩᱱᱠᱩ ᱥᱟᱨ ᱠᱚ ᱪᱮᱫ ᱠᱚ ᱢᱮᱛᱟ ᱯᱮ ᱠᱟᱱᱟ? ᱯᱩᱭᱥᱟᱹ ᱵᱟᱯᱮ ᱦᱟᱞᱟᱭᱮᱫ ᱫᱚ, ᱟᱯᱮ ᱪᱮᱫ ᱠᱚ ᱢᱮᱛᱟ ᱯᱮ ᱠᱟᱱᱟ ᱩᱱᱠᱩ ᱥᱟᱨ ᱠᱚ? ᱢᱮᱱᱮᱜᱼᱟ ᱠᱚ ᱟᱯᱮᱭᱟᱜ ᱰᱚᱠᱩᱢᱮᱱᱴᱥ ᱡᱚᱢᱟ ᱠᱟᱱᱟ, ᱟᱯᱮ ᱜᱮ ᱯᱩᱭᱥᱟᱹ ᱫᱚ ᱦᱟᱞᱟᱭ ᱯᱮ ᱢᱮᱱᱮᱜᱼᱟ ᱠᱚ, ᱟᱞᱮ ᱫᱚ ᱮᱢᱟ ᱞᱮᱯᱮ ᱜᱮ, ᱫᱤᱱ ᱠᱚ ᱦᱮᱡ ᱧᱟᱢᱮᱫ ᱞᱮᱭᱟ᱾ ᱟᱠᱚ ᱫᱚ ᱚᱱᱟ ᱫᱚ ᱵᱟᱠᱚ ᱵᱩᱡᱷᱟᱹᱣᱟ ᱡᱮ ᱟᱯᱮ ᱡᱟᱦᱟᱸᱭ ᱜᱮ ᱯᱩᱭᱥᱟᱹ ᱯᱮ ᱮᱢ ᱟᱠᱟᱫ ᱫᱮ, ᱚᱱᱟ ᱠᱚ ᱢᱮᱛᱟ ᱯᱮ ᱠᱟᱱᱟ᱾ ᱟᱯᱮ ᱡᱟᱦᱟᱸ ᱞᱮᱠᱟ ᱨᱮᱜᱮ ᱦᱟᱞᱟᱭ ᱯᱮ᱾ ᱦᱳᱭ, ᱟᱨ ᱟᱞᱮ ᱢᱟ ᱵᱟᱹᱵᱩ ᱨᱮᱸᱜᱮᱡ ᱦᱚᱲ, ᱯᱩᱭᱥᱟᱹ ᱢᱟ ᱡᱚᱛᱚ ᱟᱹᱠᱤᱱ ᱜᱮᱠᱤᱱ ᱤᱫᱤ ᱪᱟᱵᱟ ᱟᱠᱟᱜᱼᱟ᱾ ᱟᱪᱪᱷᱟ᱾ ᱮᱱᱠᱷᱟᱱ ᱚᱠᱟ ᱠᱷᱚᱱ ᱞᱮ ᱧᱟᱢ ᱟᱠᱚᱣᱟ? ᱛᱤᱱᱟᱹᱜ ᱫᱤᱱ ᱫᱚᱞᱮ ᱦᱟᱞᱟ ᱟᱠᱟᱜᱼᱟ ᱦᱟᱞᱟ ᱫᱚ᱾ ᱦᱳᱭ᱾ ᱦᱚᱸ, ᱧᱤᱫᱟᱹ 10 ᱵᱟᱡᱮ, 12 ᱵᱟᱡᱮ ᱦᱟᱹᱨᱤᱡ ᱠᱚ ᱛᱟᱦᱮᱱ ᱠᱟᱱᱟ ᱥᱟᱨ, ᱟᱞᱮ ᱡᱚᱢ ᱧᱩ ᱨᱮᱭᱟᱜ ᱪᱮᱫ ᱚᱴᱷᱤᱠᱟᱹᱬᱚᱜ ᱠᱟᱱᱟᱞᱮ᱾ ᱮᱱᱠᱷᱟᱱ ᱱᱤᱛᱚᱜ ᱫᱷᱟᱹᱨᱤᱡ ᱦᱚᱸ ᱵᱟᱨ ᱵᱚᱸᱜᱟ ᱦᱩᱭᱩᱜ ᱞᱟᱹᱜᱤᱫ, ᱮᱱᱦᱚᱸ ᱵᱟᱹᱱᱩᱜ ᱠᱤᱱᱟ ᱱᱤᱛᱚᱜ ᱦᱚᱲ᱾ ᱮᱱᱠᱷᱟᱱ ᱟᱞᱮ ᱜᱮ ᱛᱤᱱᱟᱹᱜ ᱫᱤᱱ ᱞᱮ ᱦᱟᱞᱟᱭᱟ ᱟᱨ ᱚᱠᱟ ᱠᱷᱚᱱ ᱞᱮ ᱧᱟᱢ ᱛᱮᱞᱮ ᱦᱟᱞᱟᱭᱟ? ᱟᱨ ᱟᱞᱮ ᱢᱟ ᱚᱲᱟᱜ ᱨᱮᱠᱚ ᱮᱜᱮᱨᱮᱫ ᱞᱮᱭᱟ᱾ ᱪᱮᱫ ᱠᱚᱠᱚ ᱢᱮᱛᱟ ᱯᱮ ᱠᱟᱱᱟ ᱚᱲᱟᱜ ᱨᱮ? ᱚᱱᱟ ᱞᱟᱹᱭ ᱧᱚᱜ ᱟᱹᱠᱤᱱ ᱵᱤᱱ ᱟᱹᱠᱤᱱ᱾ ᱚᱱᱠᱟ ᱢᱟ ᱟᱹᱠᱤᱱ ᱢᱟ ᱵᱟᱹᱠᱤᱱ ᱥᱟᱢᱱᱟ ᱨᱮᱢᱟ ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱛᱚ ᱟᱹᱠᱤᱱ ᱞᱟᱹᱭ ᱧᱚᱜ ᱟᱹᱠᱤᱱ ᱵᱤᱱ ᱪᱮᱫ ᱠᱚᱠᱚ ᱢᱮᱛᱟ ᱯᱮ ᱠᱟᱱᱟ ᱚᱲᱟᱜ ᱨᱮ, ᱡᱮ ᱱᱚᱣᱟ ᱯᱩᱭᱥᱟᱹ ᱤᱫᱤ ᱠᱟᱛᱮ ᱠᱤᱱ ᱯᱷᱮᱨᱟᱨ ᱟᱠᱟᱱᱟ? ᱟᱹᱠᱤᱱ ᱪᱮᱫ ᱠᱚᱠᱤᱱ, ᱦᱳᱭ, ᱟᱯᱮ ᱪᱮᱫ ᱠᱚᱠᱚ ᱢᱮᱛᱟ ᱯᱮ ᱠᱟᱱᱟ ᱚᱲᱟᱜ ᱨᱮ, ᱚᱱᱟ ᱞᱟᱹᱭ ᱧᱚᱜ ᱟᱹᱠᱤᱱ ᱵᱤᱱ᱾ ᱟᱠᱚ ᱟᱯᱮ ᱫᱚ ᱩᱱᱠᱤᱱ ᱜᱮ ᱯᱩᱭᱥᱟᱹ ᱯᱮ ᱮᱢᱟᱫ ᱠᱤᱱᱟ, ᱟᱯᱮ ᱦᱩᱱᱟᱝ ᱯᱮ ᱥᱟᱵ ᱞᱮᱠᱷᱟᱱ ᱦᱩᱱᱟᱝ ᱟᱯᱮ ᱱᱤᱛᱚᱜ ᱚᱲᱟᱜ ᱠᱷᱚᱱ ᱵᱚᱱ ᱦᱟᱞᱟᱭᱟ᱾ ᱟᱯᱮ ᱢᱟ ᱟᱹᱠᱤᱱ ᱯᱮ ᱮᱢᱟᱫ ᱠᱤᱱᱟ, ᱱᱤᱛᱚᱜ ᱫᱚ ᱟᱹᱠᱤᱱ ᱜᱮ ᱠᱚᱭ ᱠᱤᱱ ᱯᱮ, ᱟᱨ ᱵᱟᱯᱮ ᱦᱟᱞᱟᱭ ᱠᱟᱱ, ᱦᱳᱭ, ᱵᱟᱹᱠᱤᱱ ᱦᱟᱞᱟᱭ ᱠᱟᱱ, ᱟᱯᱮ ᱦᱚᱸ ᱚᱰᱚᱠ ᱡᱚᱝ ᱯᱮ, ᱱᱚᱣᱟ ᱚᱲᱟᱜ ᱫᱩᱣᱟᱹᱨ ᱠᱷᱚᱱ ᱩᱴᱷᱟᱹᱜ ᱯᱮ, ᱡᱟᱦᱟᱸ ᱥᱮᱫ ᱟᱯᱮᱭᱟᱜ ᱢᱮᱫ ᱞᱩᱛᱩᱨ ᱥᱮᱱᱚᱜᱼᱟ, ᱚᱱᱛᱮ ᱪᱟᱞᱟᱜ ᱯᱮ᱾ ᱚᱱᱠᱟ ᱠᱚ ᱢᱮᱛᱟ ᱯᱮ ᱠᱟᱱᱟ ᱚᱲᱟᱜ ᱨᱮᱦᱚᱸ? ᱦᱳᱭ, ᱚᱱᱠᱟ ᱠᱚ ᱢᱮᱛᱟ ᱞᱮ ᱠᱟᱱᱟ᱾ ᱟᱨ ᱱᱚᱜᱼᱚᱭ ᱫᱟᱠᱟ ᱩᱛᱩ ᱡᱚᱢ ᱧᱩ ᱱᱩᱠᱤᱱ ᱛᱤᱱᱟᱹᱜ ᱫᱤᱱ ᱠᱷᱚᱱ ᱥᱮᱱ ᱠᱟᱛᱮ ᱫᱚ ᱟᱞᱮ ᱫᱚ ᱚᱵᱚᱥᱤᱛᱟ ᱠᱟᱱᱟᱞᱮ ᱠᱷᱟᱹᱞᱤ᱾ ᱟᱹᱰᱤ, ᱢᱟᱱᱮ, ᱟᱹᱰᱤ ᱢᱩᱥᱠᱤᱞ ᱨᱮᱯᱮ ᱯᱟᱲᱟᱣ ᱟᱠᱟᱱᱟ᱾ ᱟᱹᱰᱤ ᱢᱩᱥᱠᱤᱞ᱾ ᱛᱚ ᱟᱹᱠᱤᱱ ᱪᱮᱫ ᱵᱤᱱ ᱢᱮᱛᱟ ᱠᱤᱱᱟ ᱡᱮ ᱱᱩᱠᱤᱱ ᱡᱟᱦᱟᱸᱭ ᱢᱟᱫᱷᱟ ᱴᱩᱰᱩ, ᱵᱟᱥᱚᱱᱛᱤ ᱱᱟᱭᱮᱠ, ᱨᱤᱛᱟ ᱨᱟᱱᱤ ᱥᱚᱨᱮᱱ ᱠᱚ ᱢᱮᱱᱟᱜ ᱠᱚᱣᱟ, ᱱᱩᱠᱩ ᱟᱹᱵᱤᱱ ᱪᱮᱫ ᱵᱤᱱ ᱢᱮᱛᱟ ᱠᱚᱣᱟ? ᱦᱤᱡᱩᱜ ᱢᱟᱠᱚ ᱟᱨ ᱟᱠᱚ ᱛᱤᱱᱟᱹᱜ ᱛᱤᱱᱟᱹᱜ ᱯᱩᱭᱥᱟᱹ ᱠᱚ ᱤᱫᱤᱭᱟᱠᱟᱜᱼᱟ, ᱟᱠᱚ ᱜᱮᱠᱚ ᱦᱟᱞᱟ ᱠᱟᱜ ᱢᱟ᱾ ᱟᱞᱮ ᱫᱚ ᱚᱠᱟ ᱨᱮᱞᱮ ᱧᱟᱢᱟ? ᱨᱮᱸᱜᱮᱡ ᱦᱚᱲ ᱠᱟᱱᱟᱞᱮ᱾ ᱟᱠᱚᱣᱟᱜ ᱯᱩᱭᱥᱟᱹ ᱦᱟᱞᱟᱛᱮ ᱟᱞᱮ ᱫᱚ ᱵᱚᱦᱚᱜ ᱚᱡᱚᱜ ᱥᱩᱱᱩᱢ ᱥᱟᱵᱚᱱ ᱪᱮᱫ ᱦᱚᱸ ᱵᱟᱭ ᱡᱩᱴᱟᱹᱣ ᱟᱞᱮ ᱠᱟᱱᱟ᱾ ᱩᱱᱟᱹᱜ ᱫᱤᱱ ᱞᱮ ᱦᱟᱞᱟ ᱠᱮᱫ ᱨᱮᱦᱚᱸ ᱵᱟᱹᱠᱤᱱ ᱦᱤᱡᱩᱜ ᱠᱟᱱ ᱜᱮᱭᱟ᱾ ᱟᱨ ᱱᱤᱛᱚᱜ ᱟᱞᱮ ᱫᱚ ᱪᱮᱫ ᱞᱮ ᱡᱚᱢᱟ ᱟᱨ ᱪᱮᱫ ᱛᱮᱞᱮ ᱦᱟᱞᱟᱭᱟ? ᱜᱤᱫᱽᱨᱟᱹ ᱠᱚ ᱪᱮᱫ ᱛᱮᱞᱮ ᱦᱟᱨᱟ ᱠᱚᱣᱟ? ᱱᱟᱞᱟ ᱠᱮᱜᱼᱟ ᱞᱮ, ᱛᱤᱱᱟᱹᱜ ᱫᱤᱱ ᱱᱟᱞᱟ ᱧᱟᱢ ᱮᱱᱟ ᱵᱟᱹᱫᱽ ᱠᱚᱨᱮ, ᱚᱱᱟ ᱛᱮᱞᱮ ᱦᱟᱞᱟ ᱵᱟᱲᱟ ᱠᱮᱜᱼᱟ᱾ ᱟᱨ ᱱᱤᱛᱚᱜ ᱢᱟ ᱱᱟᱞᱟ ᱪᱟᱵᱟᱭᱮᱱ ᱠᱷᱟᱱ, ᱱᱤᱛᱚᱜ ᱛᱮᱦᱮᱧ ᱦᱚᱸ ᱥᱟᱨ ᱠᱚ ᱦᱮᱡ ᱟᱠᱟᱱᱟ, ᱟᱞᱮ ᱚᱲᱟᱜ ᱨᱮᱠᱚ ᱫᱩᱲᱩᱵ ᱟᱠᱟᱱᱟ ᱦᱟᱹᱱᱠᱩ᱾ ᱚᱠᱟ ᱠᱷᱚᱱ ᱯᱩᱭᱥᱟᱹ ᱞᱤᱧ ᱧᱟᱢ ᱟᱠᱚᱣᱟ ᱟᱨ ᱞᱤᱧ ᱮᱢᱟ ᱠᱚᱣᱟ? ᱟᱨ ᱟᱹᱞᱤᱧ ᱱᱤᱛᱚᱜ ᱫᱤᱱ ᱜᱤᱫᱽᱨᱟᱹ ᱠᱚ ᱦᱮᱡ ᱧᱟᱢᱮᱫ ᱯᱮᱭᱟ ᱥᱟᱨ ᱠᱚ ᱛᱚᱵᱮ? ᱦᱚᱸ, 12 ᱵᱟᱡᱮ, 1 ᱵᱟᱡᱮ ᱠᱚ ᱛᱟᱦᱮᱱ ᱠᱟᱱᱟ᱾ ᱧᱤᱫᱟᱹ ᱫᱷᱟᱹᱨᱤᱡ ᱠᱚ ᱛᱟᱦᱮᱱ ᱠᱟᱱᱟ᱾ ᱟᱯᱮ ᱢᱮᱛᱟ ᱯᱮ ᱠᱟᱱᱟ ᱠᱚ ᱡᱟᱦᱟᱸ ᱞᱮᱠᱟ ᱨᱮᱜᱮ ᱮᱢ ᱯᱮ᱾ ᱮᱢ ᱯᱮ, ᱮᱢ ᱯᱮ, ᱦᱚᱸ᱾ ᱟᱨ ᱫᱤᱱ ᱫᱚ ᱟᱞᱮ ᱚᱠᱟ ᱠᱷᱚᱱ ᱞᱮ ᱧᱟᱢ ᱛᱮᱞᱮ ᱮᱢᱟ? ᱟᱨ ᱱᱤᱛᱚᱜ ᱱᱩᱠᱤᱱ ᱠᱤᱱ ᱦᱤᱡᱩᱜ ᱢᱟᱜᱮ ᱟᱨ ᱯᱩᱭᱥᱟᱹ ᱠᱤᱱ, ᱟᱹᱠᱤᱱᱟᱜ ᱯᱩᱭᱥᱟᱹ ᱫᱚᱠᱤᱱ ᱦᱟᱞᱟ ᱠᱟᱜ ᱢᱟᱜᱮ᱾ ᱛᱤᱱᱟᱹᱜ ᱚᱰᱚᱠ ᱦᱚᱪᱚ ᱟᱠᱟᱫ ᱵᱤᱱᱟ ᱟᱹᱵᱤᱱ ᱫᱚ? 65,000᱾ ᱛᱚ ᱪᱮᱫ ᱢᱮᱱ ᱠᱟᱛᱮᱫ ᱟᱹᱵᱤᱱ ᱪᱮᱫ ᱯᱟᱹᱛᱭᱟᱹᱣ ᱮᱢᱟᱫ ᱵᱤᱱ ᱛᱮ ᱟᱹᱵᱤᱱ ᱵᱤᱱ ᱚᱰᱚᱠ ᱟᱫᱮᱭᱟ? ᱟᱹᱞᱤᱧ ᱞᱟᱹᱠᱛᱤ ᱨᱮᱞᱤᱧ ᱞᱟᱜᱟᱣᱟ ᱢᱮᱱᱛᱮ, ᱫᱚᱨᱠᱟᱨᱚᱜ ᱠᱟᱱᱟᱞᱤᱧ᱾ ᱪᱮᱫ ᱞᱟᱹᱠᱛᱤ ᱨᱮ? ᱚᱱᱟ ᱫᱚ ᱩᱱᱟᱹᱜ ᱵᱟᱹᱠᱤᱱ ᱞᱟᱹᱭ ᱞᱮᱜᱼᱟ᱾ ᱥᱚᱸᱜᱮ ᱵᱤᱱ ᱚᱰᱚᱠ ᱜᱚᱫ ᱟᱫᱮᱭᱟ, ᱢᱮᱱ ᱥᱟᱶᱛᱮ ᱪᱮᱫ ᱠᱚ ᱟᱨᱮ, ᱯᱟᱹᱛᱭᱟᱹᱣ ᱪᱮᱫ ᱮᱢᱟᱫ ᱵᱤᱱᱟ? ᱟᱡ ᱪᱮᱫ ᱛᱮ ᱯᱟᱹᱛᱭᱟᱹᱣ ᱦᱚᱪᱚ ᱠᱮᱫ ᱵᱤᱱᱟ? ᱢᱮᱛᱟᱜ ᱞᱤᱧᱟᱹ, ᱱᱚᱰᱮ ᱨᱤᱱ ᱠᱟᱱ ᱫᱚᱞᱤᱧ, ᱟᱹᱞᱤᱧ ᱫᱚ ᱵᱟᱹᱵᱤᱱ ᱯᱟᱹᱛᱭᱟᱹᱣ ᱟᱹᱞᱤᱧ ᱠᱟᱱᱛᱮ᱾ ᱚᱱᱠᱟ ᱠᱟᱛᱮ ᱠᱤᱱ ᱢᱮᱛᱟᱜ ᱞᱤᱧᱟᱹ, ᱚᱰᱚᱠ ᱟᱹᱞᱤᱧ ᱵᱤᱱ ᱜᱮ, ᱟᱹᱞᱤᱧ ᱞᱤᱧ ᱦᱟᱞᱟᱭᱟ᱾ ᱟᱨ ᱱᱤᱛᱚᱜ ᱛᱤᱱᱟᱹᱜ ᱵᱟᱹᱠᱤ ᱠᱟᱱᱟ, ᱚᱱᱟ ᱠᱚ ᱵᱤᱱ ᱵᱟᱲᱟᱭ ᱧᱚᱜᱼᱟ? ᱛᱤᱱᱟᱹᱜ ᱵᱟᱹᱠᱤ ᱠᱟᱱᱟ ᱛᱟᱹᱵᱤᱱ 65,000 ᱠᱷᱚᱱ, ᱟᱨ ᱛᱤᱱᱟᱹᱜ ᱵᱟᱹᱵᱤᱱ ᱮᱢ ᱦᱩᱭ ᱟᱠᱟᱫᱼᱟ? ᱟᱨ ᱢᱤᱫᱴᱟᱹᱜ ᱫᱚ ᱢᱮᱱᱟᱜ ᱩᱛᱟᱹᱨ ᱜᱮᱭᱟ, ᱟᱨ ᱢᱤᱫᱴᱟᱹᱜ ᱫᱚ 15,000 ᱠᱷᱟᱱ ᱯᱩᱨᱟᱹᱜᱼᱟ᱾ ᱟᱫᱚ ᱪᱮᱫ ᱵᱤᱱ ᱢᱮᱛᱟ ᱠᱤᱱᱟ? ᱟᱹᱠᱤᱱ ᱪᱮᱫ ᱵᱤᱱ ᱢᱮᱛᱟ ᱠᱤᱱᱟ? ᱚᱠᱚᱭ ᱛᱟᱹᱠᱤᱱ ᱠᱤᱱ ᱚᱰᱚᱠ ᱦᱚᱪᱚ ᱟᱠᱟᱫ ᱵᱤᱱᱟ ᱟᱹᱵᱤᱱ? ᱟᱹᱞᱤᱧ ᱫᱚ ᱨᱩᱱᱩ ᱵᱮᱥᱨᱟ ᱛᱟᱹᱠᱤᱱ᱾ ᱨᱩᱱᱩ ᱵᱮᱥᱨᱟ᱾ ᱛᱚ ᱦᱳᱭ᱾ ᱪᱮᱫ ᱵᱤᱱ ᱢᱮᱛᱟᱭᱟ? ᱦᱤᱡᱩᱜ ᱢᱟᱹᱠᱤᱱ, ᱦᱟᱞᱟᱭ ᱢᱟᱹᱠᱤᱱ᱾ ᱚᱲᱟᱜ ᱠᱚᱨᱮ ᱪᱮᱫ ᱠᱚ ᱢᱮᱛᱟ ᱵᱤᱱ ᱠᱟᱱᱟ ᱪᱮ ᱵᱟᱝᱟ? ᱚᱲᱟᱜ ᱨᱮᱠᱚ ᱢᱮᱛᱟᱞᱤᱧ ᱠᱟᱱ ᱜᱮᱭᱟ, ᱤᱧ ᱡᱟᱢᱟᱭ ᱦᱚᱸ ᱫᱤᱱ ᱜᱮ ᱮᱜᱮᱨᱤᱧ ᱠᱟᱱᱟᱭ᱾ ᱟᱨ ᱜᱤᱫᱽᱨᱟᱹ ᱦᱚᱸ ᱛᱟᱹᱞᱤᱧ ᱦᱩᱰᱤᱧ ᱜᱮᱭᱟᱭ, ᱚᱠᱟ ᱠᱷᱚᱡᱟᱜ ᱞᱤᱧ ᱠᱟᱢᱟᱣ ᱟᱹᱜᱩ ᱛᱮᱞᱤᱧ ᱮᱢᱟ? ᱟᱞᱮ ᱤᱨᱤᱞ ᱞᱤᱧ ᱢᱮᱱᱟᱭᱟ, ᱩᱱᱤ ᱦᱚᱸ ᱱᱤᱛᱚᱜ ᱮ ᱮᱜᱮᱨᱮᱫ ᱞᱮᱭᱟ, ᱩᱱᱤ ᱦᱚᱸ ᱢᱮᱛᱟ ᱟᱞᱮ ᱠᱟᱱᱟᱭ, ᱚᱲᱟᱜ ᱫᱩᱣᱟᱹᱨᱤᱧ ᱪᱟᱹᱵᱤᱭᱟ, ᱟᱯᱮ ᱡᱟᱦᱟᱸ ᱨᱮᱯᱮ ᱛᱟᱦᱮᱱᱟ ᱚᱱᱟ ᱫᱚ ᱟᱯᱮ ᱯᱮ ᱵᱟᱲᱟᱭᱟ᱾ ᱮᱱᱠᱷᱟᱱ ᱟᱞᱮ ᱱᱤᱛᱚᱜ ᱚᱠᱟ ᱞᱮ ᱪᱟᱞᱟᱜᱼᱟ? ᱯᱩᱭᱥᱟᱹ ᱤᱧ ᱡᱟᱢᱟᱭ ᱦᱚᱸᱛᱚ ᱵᱟᱭ ᱠᱟᱹᱢᱤ ᱠᱮᱭᱟ᱾ ᱦᱳᱭ᱾ ᱩᱱᱤ ᱦᱚᱸ ᱠᱚᱢᱡᱩᱨᱤ ᱜᱮᱭᱟ, ᱮᱱᱠᱷᱟᱱ ᱩᱱᱤ ᱚᱠᱟ ᱠᱷᱚᱱᱮ ᱠᱟᱹᱢᱤ ᱟᱹᱜᱩᱭᱟ? ᱢᱟᱥᱮ ᱟᱹᱵᱤᱱ ᱧᱩᱛᱩᱢ ᱛᱟᱹᱵᱤᱱ? ᱯᱩᱝᱲᱤ ᱢᱩᱸᱰᱟᱹ᱾ ᱟᱹᱞᱤᱧᱟᱜ ᱯᱩᱝᱲᱤ ᱢᱩᱸᱰᱟᱹ᱾ ᱨᱩᱱᱩᱭ ᱢᱮᱱ ᱠᱮᱜᱼᱟ, ᱮᱢᱟ ᱵᱤᱱᱟᱹᱧ᱾ ᱵᱟᱹᱱᱤᱡ ᱤᱭᱟᱹ ᱪᱟᱹᱠᱨᱤ ᱜᱮ ᱥᱮᱱᱚᱜᱼᱟᱭ ᱱᱟᱦᱟᱜ, ᱱᱤᱛᱚᱜ ᱧᱟᱢ ᱞᱟᱹᱜᱤᱫ ᱵᱤᱱᱟᱭ ᱢᱮᱱ ᱠᱮᱜᱼᱟ᱾ ᱱᱤᱛᱚᱜ ᱤᱧ ᱫᱚ ᱛᱤᱱᱟᱹᱜ ᱠᱚᱴᱷᱳᱨ ᱚᱠᱟᱨᱮ ᱟᱹᱵᱤᱱ ᱫᱚ ᱛᱤᱱᱟᱹᱜ ᱚᱰᱚᱠ ᱦᱚᱪᱚ ᱟᱠᱟᱫ ᱵᱤᱱᱟ? ᱟᱹᱞᱤᱧ ᱦᱩᱭᱩᱜ ᱠᱟᱱᱟ 1,11,000᱾ ᱟᱹᱞᱤᱧ ᱫᱚ ᱨᱩᱱᱩ ᱛᱟᱹᱠᱤᱱ ᱤᱫᱤ ᱟᱠᱟᱫ ᱠᱤᱱ ᱱᱤᱱᱟᱹᱜ ᱠᱚᱥᱴᱚ ᱨᱮ, ᱟᱨ ᱢᱮᱱ ᱠᱮᱜᱼᱟᱭ, ᱵᱷᱚᱬᱡᱟ ᱱᱟᱜ ᱪᱟᱹᱠᱨᱤ ᱧᱟᱢ ᱞᱮᱠᱷᱟᱱ ᱡᱟᱦᱟᱸ ᱞᱮᱠᱟ ᱧᱟᱢ ᱦᱚᱪᱚᱭ ᱜᱤᱭᱟᱹᱧ ᱟᱨᱤᱧ ᱮᱢᱟ ᱵᱤᱱ ᱜᱮᱭᱟ᱾ ᱟᱹᱞᱤᱧ ᱱᱤᱡᱚᱨ ᱵᱚᱠᱚ ᱵᱟᱹᱦᱩ ᱠᱟᱱᱟᱞᱤᱧ ᱟᱹᱞᱤᱧ ᱫᱚ᱾ ᱱᱤᱡᱚᱨ ᱟᱡᱷᱱᱟᱨ ᱫᱟᱹᱭ᱾ ᱱᱤᱱᱟᱹᱜ ᱠᱚ ᱱᱤᱛᱚᱜ ᱨᱤᱥᱤᱵᱷ ᱦᱚᱸ ᱵᱟᱭ ᱨᱤᱥᱤᱵᱷᱮᱜᱼᱟ, ᱤᱧᱤᱧ ᱯᱷᱳᱱ ᱞᱮᱠᱷᱟᱱ ᱫᱚ ᱨᱤᱥᱤᱵᱷ ᱦᱚᱸ ᱵᱟᱭ ᱨᱤᱥᱤᱵᱷᱟ, ᱪᱮᱫ ᱦᱚᱸ ᱵᱟᱝᱟ, ᱟᱨ ᱯᱷᱳᱱ ᱦᱚᱸ ᱵᱟᱹᱠᱤᱱ ᱯᱷᱳᱱᱮᱜᱼᱟ᱾ ᱱᱤᱱᱟᱹᱜ ᱠᱚᱥᱴᱚ ᱢᱟᱱᱮ ᱮᱢ ᱵᱤᱱ ᱮᱠᱫᱮ ᱟᱹᱞᱤᱧ ᱮᱢ, ᱟᱹᱞᱤᱧ ᱫᱚ ᱛᱤᱱᱟᱹᱜ ᱡᱮᱛᱮ ᱞᱤᱧ ᱮᱢ ᱯᱩᱴᱟ ᱡᱮ ᱪᱮᱫ ᱟᱹᱞᱤᱧ ᱫᱚ? ᱚᱠᱟᱭ ᱢᱮᱛᱟᱞᱤᱧ ᱠᱟᱱᱟ ᱟᱹᱞᱤᱧ ᱫᱚ? ᱱᱤᱛᱚᱜ ᱟᱡ ᱡᱟᱶᱟᱭ ᱦᱚᱸ ᱩᱴᱷᱟᱹᱭᱱᱟᱭ, ᱵᱟᱹᱜᱤᱭᱟᱫ ᱫᱤᱧᱟᱭ, ᱛᱤᱨᱮ ᱛᱤ ᱴᱷᱤᱠᱟᱹᱱ ᱚᱠᱚᱭ ᱠᱚ ᱱᱚᱝᱠᱟ ᱠᱮᱫᱮᱭᱟ ᱱᱤᱛᱚᱜ ᱱᱤᱱᱟᱹᱜ ᱠᱚᱥᱴᱚ ᱨᱮ, ᱟᱨ ᱱᱤᱛᱚᱜ ᱚᱠᱟ ᱠᱷᱚᱱ ᱯᱩᱭᱥᱟᱹᱧ ᱧᱟᱢᱟ? ᱟᱨ ᱡᱩᱫᱤ ᱵᱟᱹᱠᱤᱱ ᱮᱢᱟ, ᱜᱤᱫᱽᱨᱟᱹ ᱦᱚᱸ ᱟᱞᱚ ᱯᱟᱲᱦᱟᱜ ᱢᱟ ᱟᱨ ᱯᱩᱭᱥᱟᱹ ᱴᱟᱠᱟ ᱟᱨ ᱠᱟᱹᱣᱰᱤ ᱡᱳᱡᱚᱱᱟ ᱯᱩᱭᱥᱟᱹ ᱟᱞᱚ ᱠᱤᱱ ᱧᱟᱢ ᱩᱛᱟᱹᱨ ᱢᱟ᱾ ᱱᱤᱛᱚᱜ ᱫᱚ᱾ ᱟᱹᱵᱤᱱ ᱪᱮᱫ ᱢᱮᱱ ᱥᱟᱱᱟ ᱵᱤᱱᱟ? ᱟᱹᱠᱤᱱ ᱪᱮᱫ ᱵᱤᱱ ᱢᱮᱛᱟ ᱠᱤᱱᱟ? ᱤᱧ ᱫᱚᱧ ᱢᱮᱛᱟ ᱠᱤᱱᱟ, ᱟᱹᱵᱤᱱ ᱦᱤᱡᱩᱜ ᱵᱤᱱ ᱟᱨ ᱮᱢ ᱵᱤᱱ ᱯᱩᱭᱥᱟᱹ᱾ ᱟᱨ ᱟᱹᱵᱤᱱ ᱵᱤᱱ ᱢᱮᱱ ᱠᱮᱜᱼᱟ ᱪᱮ ᱯᱩᱭᱥᱟᱹ ᱞᱤᱧ ᱮᱢ ᱜᱮᱭᱟᱞᱤᱧ ᱟᱨ ᱟᱹᱞᱤᱧ ᱵᱟᱹᱞᱤᱧ ᱟᱹᱛᱩ ᱵᱤᱱᱟ᱾ ᱱᱚᱜᱼᱚ ᱱᱚᱝᱠᱟ ᱨᱩᱱᱩ ᱵᱮᱥᱨᱟ, ᱟᱹᱵᱤᱱ ᱡᱩᱫᱤ ᱱᱚᱣᱟ ᱵᱷᱤᱰᱤᱭᱳ ᱵᱤᱱ ᱧᱮᱞᱮᱫᱼᱟ, ᱛᱮᱦᱮᱧ ᱵᱟᱹᱵᱤᱱ ᱧᱮᱞ ᱨᱮᱦᱚᱸ, ᱟᱹᱵᱤᱱ ᱢᱤᱫ ᱫᱤᱱ ᱵᱟᱝ ᱢᱤᱫ ᱫᱤᱱ ᱵᱤᱱ ᱧᱮᱞ ᱜᱮᱭᱟ᱾ ᱟᱨ ᱱᱚᱜᱼᱚ ᱱᱚᱝᱠᱟ ᱡᱮ ᱦᱚᱲ ᱵᱤᱱ ᱚᱥᱩᱵᱤᱫᱷᱟ ᱦᱚᱴᱚ ᱟᱠᱟᱫ ᱠᱚᱣᱟ, ᱡᱮ ᱯᱩᱭᱥᱟᱹ ᱵᱤᱱ ᱮᱲᱮ ᱟᱠᱟᱫ ᱠᱚᱣᱟ, 1,11,000 ᱵᱤᱱ ᱚᱰᱚᱠ ᱦᱚᱪᱚ ᱟᱠᱟᱫᱮᱭᱟ, ᱱᱩᱭ ᱱᱤᱛᱚᱜ ᱚᱠᱟ ᱠᱷᱚᱱᱮ ᱮᱢᱟ? ᱚᱲᱟᱜ ᱨᱮ ᱩᱱᱟᱹᱜ ᱠᱚ ᱮᱜᱮᱨ ᱦᱚᱪᱚᱜ ᱠᱟᱱᱟ ᱟᱯᱮ ᱠᱷᱟᱹᱛᱤᱨ ᱛᱮ᱾ ᱪᱮᱫ ᱵᱤᱱ ᱯᱟᱹᱛᱭᱟᱹᱣᱟᱫ ᱛᱮ ᱟᱡ ᱯᱩᱭᱥᱟᱹ ᱵᱤᱱ ᱚᱰᱚᱠ ᱟᱫᱮᱭᱟ? ᱟᱹᱞᱤᱧ ᱫᱚ ᱪᱟᱹᱠᱨᱤ ᱧᱟᱢᱟ ᱢᱮᱱᱛᱮ, ᱟᱢ ᱫᱟᱫᱟ ᱪᱟᱹᱠᱨᱤ ᱧᱟᱢᱟ ᱚᱱᱠᱟᱭᱟᱭ, ᱯᱩᱭᱥᱟᱹ ᱞᱤᱧ ᱫᱚᱨᱠᱟᱨᱚᱜ ᱠᱟᱱᱟ, ᱮᱢᱚᱜ ᱢᱮ, ᱚᱰᱚᱠ ᱟᱹᱞᱤᱧ ᱢᱮ ᱚᱱᱠᱟ ᱠᱮᱜᱼᱟᱭ᱾ ᱟᱪᱪᱷᱟ᱾ ᱦᱳᱭ, ᱟᱹᱞᱤᱧ ᱚᱰᱚᱠ ᱟᱫᱮᱭᱟ, ᱚᱰᱚᱠ ᱠᱚᱫᱚ᱾ ᱛᱤᱱᱟᱹᱜ ᱵᱤᱱ ᱚᱰᱚᱠ ᱟᱫᱮᱭᱟ? 38,640 ᱴᱟᱠᱟ᱾ ᱟᱪᱪᱷᱟ, ᱟᱨ ᱦᱚᱸ᱾ ᱱᱤᱛᱚᱜ ᱢᱟ ᱟᱹᱵᱤᱱ ᱜᱮᱵᱤᱱ ᱮᱢᱮᱜᱼᱟ ᱚᱱᱟ ᱯᱩᱭᱥᱟᱹ ᱢᱟ᱾ ᱦᱚᱸ᱾ ᱮᱱᱠᱷᱟᱱ ᱟᱹᱵᱤᱱ, ᱟᱨ ᱛᱤᱱᱟᱹᱜ ᱱᱟᱦᱟᱜ ᱵᱟᱹᱠᱤ ᱟᱠᱟᱱᱟ ᱚᱱᱠᱟ ᱫᱚ? ᱢᱮᱱᱟᱜᱼᱟ ᱚᱱᱠᱟ ᱫᱚ 3 ᱢᱟᱥ ᱜᱟᱱ ᱜᱮ ᱮᱢ ᱟᱠᱟᱱᱟ᱾ 3 ᱢᱟᱥ ᱜᱮ ᱮᱢ ᱟᱠᱟᱱᱟ᱾ ᱦᱳᱭ᱾ ᱟᱨ ᱟᱡ ᱫᱚᱭ ᱧᱤᱨ ᱮᱱᱟ᱾ ᱦᱳᱭ, ᱟᱡ ᱛᱚ ᱫᱚᱭ ᱩᱱᱤ ᱧᱤᱨ ᱮᱱᱟ᱾ ᱡᱟᱦᱟᱸᱭ ᱚᱰᱚᱠ ᱦᱚᱪᱚ ᱟᱠᱟᱫ ᱵᱤᱱᱟ, ᱩᱱᱤᱭᱟᱜ ᱧᱩᱛᱩᱢ ᱟᱨ ᱫᱷᱟᱣ ᱞᱟᱹᱭ ᱟᱠᱚ ᱵᱤᱱ᱾ ᱵᱟᱥᱚᱱᱛᱤ ᱱᱟᱭᱮᱠ᱾ ᱵᱟᱥᱚᱱᱛᱤ ᱱᱟᱭᱮᱠ᱾ ᱦᱳᱭ᱾ ᱟᱹᱛᱩ ᱛᱟᱠᱚ ᱚᱠᱟᱨᱮ? ᱦᱩᱞᱫᱤ ᱡᱟᱹᱱᱩᱢ ᱜᱷᱩᱴᱩ᱾ ᱛᱚ ᱵᱟᱨ ᱵᱟᱨ ᱱᱟᱦᱟᱜ ᱵᱟᱥᱚᱱᱛᱤ ᱱᱟᱭᱮᱠ, ᱵᱟᱥᱚᱱᱛᱤ ᱱᱟᱭᱮᱠ ᱦᱩᱞᱫᱤᱵᱩᱱᱤ ᱨᱤᱱᱤᱡ ᱠᱟᱱ ᱜᱮᱭᱟᱭ᱾ ᱛᱚ ᱪᱮᱫ ᱠᱚᱠᱚ ᱢᱮᱛᱟ ᱠᱚ ᱠᱟᱱᱟ ᱚᱲᱟᱜ ᱨᱮ, ᱚᱱᱟ ᱠᱚᱵᱚᱱ ᱟᱸᱡᱚᱢᱟ᱾ ᱟᱨ ᱢᱩᱪᱟᱹᱫ ᱨᱮ ᱱᱟᱦᱟᱜ ᱱᱩᱠᱩ ᱴᱷᱮᱱ ᱠᱷᱚᱱ ᱜᱮᱵᱚᱱ ᱟᱸᱡᱚᱢᱟ ᱡᱮ ᱪᱮᱫ ᱥᱟᱡᱟ ᱠᱚ ᱮᱢᱟ ᱠᱚᱣᱟ᱾ ᱛᱚ ᱟᱹᱵᱤᱱ ᱪᱮᱫ ᱢᱮᱱ ᱥᱟᱱᱟ ᱱᱟᱭᱮᱠ, ᱟᱹᱵᱤᱱ ᱪᱮᱫ ᱵᱤᱱ ᱢᱮᱛᱟᱭᱟ? ᱟᱡ ᱦᱤᱡᱩᱜ ᱢᱟᱭ ᱟᱨᱮ ᱦᱟᱞᱟᱭ ᱢᱟ, ᱡᱩᱫᱤ ᱵᱟᱭ ᱦᱟᱞᱟᱭᱟ ᱤᱱᱟᱹ ᱠᱷᱟᱱ ᱫᱚ ᱱᱟᱦᱟᱜ ᱟᱞᱮ ᱮᱴᱟᱜ ᱤᱭᱟᱹ ᱞᱮ ᱤᱫᱤᱭᱟ ᱱᱟᱦᱟᱜ᱾ ᱟᱯᱮ ᱮᱴᱟᱜ ᱥᱮᱫ ᱰᱟᱦᱟᱨ ᱯᱮ ᱧᱮᱞ ᱤᱫᱤᱭᱟ? ᱦᱳᱭ᱾ ᱟᱡ ᱡᱟᱶᱟᱭᱟᱜ ᱧᱩᱛᱩᱢ ᱛᱟᱭ ᱞᱟᱹᱭ ᱧᱚᱜ ᱵᱤᱱ᱾ ᱜᱟᱥᱤᱭᱟᱹ ᱱᱟᱭᱮᱠ᱾ ᱟᱨ ᱚᱲᱟᱜ ᱨᱮ ᱤᱧ ᱡᱟᱶᱟᱭ ᱦᱚᱸ ᱢᱟᱱᱮ ᱮᱜᱮᱨᱮᱫ ᱞᱤᱧᱟᱭ, ᱞᱟᱜᱟ ᱞᱤᱧ ᱠᱟᱱᱟᱭ᱾ ᱪᱮᱫ ᱠᱚ ᱢᱮᱛᱟ ᱵᱤᱱ ᱠᱟᱱᱟ? ᱢᱮᱛᱟᱞᱤᱧ ᱠᱟᱱᱟᱭ, "ᱟᱢ ᱫᱚ ᱟᱯᱮ ᱚᱲᱟᱜ ᱜᱮ ᱪᱟᱞᱟᱜ ᱢᱮ᱾" ᱟᱨ ᱚᱸᱰᱮ ᱞᱤᱧ ᱪᱟᱞᱟᱜᱼᱟ, ᱚᱸᱰᱮ ᱦᱚᱸ ᱢᱟᱱᱮ ᱟᱹᱞᱤᱧ ᱫᱚᱠᱚ ᱞᱟᱜᱟ ᱨᱩᱣᱟᱹᱲ ᱞᱤᱧ ᱜᱮᱭᱟ᱾ ᱟᱭᱳ ᱵᱟᱵᱟ ᱚᱲᱟᱜ ᱨᱮᱦᱚᱸ ᱵᱟᱠᱚ ᱛᱟᱦᱮᱸ ᱦᱚᱪᱚ ᱟᱹᱞᱤᱧᱟ᱾ ᱟᱪᱪᱷᱟ᱾ ᱛᱚ ᱱᱚᱜᱼᱚ ᱱᱚᱝᱠᱟ ᱢᱮᱱ ᱠᱟᱛᱮ ᱵᱤᱱ ᱚᱰᱚᱠ ᱦᱚᱪᱚ ᱟᱠᱟᱫ ᱠᱚᱣᱟ᱾ ᱱᱤᱛᱚᱜ ᱚᱲᱟᱜ ᱨᱮ ᱟᱹᱵᱤᱱ ᱱᱮᱭᱟᱣ ᱜᱮᱵᱤᱱ ᱥᱨᱤᱥᱴᱤ ᱦᱚᱴᱚ ᱠᱟᱫᱟ, ᱟᱨ ᱤᱱᱟᱹ ᱪᱷᱟᱰᱟ ᱫᱚ ᱪᱮᱫ ᱦᱚᱸ ᱵᱟᱝ᱾ ᱟᱹᱵᱤᱱ ᱡᱩᱫᱤ ᱦᱩᱱᱟᱹᱝ ᱱᱚᱣᱟ ᱯᱩᱭᱥᱟᱹ ᱴᱷᱤᱠ ᱜᱮᱠᱚ ᱮᱢᱮᱫ ᱛᱟᱦᱮᱸᱫ, ᱟᱹᱵᱤᱱ ᱡᱩᱫᱤ ᱱᱚᱝᱠᱟ ᱦᱩᱱᱟᱹᱝ ᱵᱟᱹᱵᱤᱱ ᱯᱷᱮᱨᱟᱨ ᱠᱚᱜᱼᱟ, ᱮᱱᱠᱷᱟᱱ ᱫᱚ ᱦᱩᱱᱟᱹᱝ ᱱᱚᱣᱟ ᱚᱥᱩᱵᱤᱫᱷᱟ ᱵᱟᱭ ᱦᱮᱡ ᱠᱚᱜᱼᱟ᱾ ᱟᱹᱵᱤᱱ ᱱᱚᱣᱟ ᱯᱷᱮᱨᱟᱨ ᱤᱫᱤ ᱠᱟᱛᱮᱫ ᱜᱮ ᱱᱟᱦᱟᱜ ᱱᱚᱝᱠᱟ ᱚᱥᱩᱵᱤᱫᱷᱟ ᱦᱮᱡ ᱟᱠᱟᱱᱟ᱾ ᱟᱡᱤᱡ ᱦᱚᱯᱚᱱᱮ ᱢᱮᱱᱮᱫ, ᱡᱩᱫᱤ ᱟᱯᱮ ᱱᱚᱰᱮ ᱤᱧ ᱵᱟᱵᱟ ᱦᱟᱸᱜ ᱱᱟᱦᱟᱜ ᱯᱮ ᱵᱷᱟᱭᱨᱟᱞᱟ, ᱚᱱᱟ ᱠᱷᱟᱱ ᱫᱚ ᱱᱟᱦᱟᱜ ᱤᱧ ᱦᱚᱸ ᱱᱟᱦᱟᱜ ᱮᱴᱟᱜ ᱨᱤᱥᱤᱧ ᱤᱫᱤᱭᱟ, ᱚᱱᱠᱟᱭᱮᱫᱼᱟᱭ᱾ ᱟᱡᱤᱡ ᱦᱚᱯᱚᱱ ᱚᱱᱠᱟᱭ ᱢᱮᱱᱮᱫᱼᱟ᱾ ᱦᱳᱭ᱾ ᱟᱢ ᱦᱚᱸ ᱯᱟᱞᱮ ᱵᱟᱹᱵᱩᱢ ᱧᱮᱞᱮᱫ ᱜᱮᱭᱟ, ᱱᱚᱜᱼᱚ ᱱᱚᱝᱠᱟ ᱟᱢ ᱵᱟᱵᱟ ᱛᱟᱹᱠᱤᱱ ᱠᱤᱱ ᱠᱟᱹᱢᱤ ᱟᱠᱟᱫᱼᱟ, ᱟᱨ ᱩᱱᱠᱤᱱ ᱡᱩᱫᱤ ᱟᱢ ᱦᱚᱸ ᱵᱟᱢ ᱯᱨᱮᱥᱟᱨ ᱵᱟᱢ ᱮᱢᱟ ᱠᱤᱱᱟ, ᱮᱱᱠᱷᱟᱱ ᱟᱢ ᱦᱚᱸ ᱱᱟᱦᱟᱜ ᱱᱚᱛᱮ ᱟᱹᱛᱩ ᱯᱟᱲᱟ ᱥᱮᱫ ᱠᱷᱚᱱ ᱯᱨᱮᱥᱟᱨᱮᱢ ᱧᱟᱢᱟ, ᱟᱨ ᱟᱢ ᱵᱟᱵᱟ ᱛᱟᱹᱠᱤᱱ ᱱᱟᱦᱟᱜ ᱯᱨᱮᱥᱟᱨ ᱠᱤᱱ ᱧᱟᱢᱟ᱾ ᱛᱚ ᱱᱚᱣᱟ ᱠᱚ ᱠᱟᱹᱡ ᱵᱚᱦᱚᱜ ᱨᱮ ᱩᱭᱦᱟᱹᱨ ᱵᱟᱲᱟ ᱧᱚᱜ ᱠᱟᱛᱮᱫ ᱢᱮᱛᱟ ᱠᱤᱱ ᱵᱟᱵᱟ ᱛᱟᱹᱠᱤᱱ ᱦᱚᱸ ᱡᱮ ᱱᱚᱝᱠᱟ ᱠᱤᱱ ᱠᱟᱹᱢᱤ ᱟᱠᱟᱫ ᱵᱤᱱ, ᱟᱹᱵᱤᱱ ᱱᱩᱠᱩᱣᱟᱜ ᱯᱩᱭᱥᱟᱹ ᱮᱢ ᱠᱟᱜ ᱵᱤᱱ, ᱟᱨ ᱵᱟᱠᱷᱟᱱ ᱟᱯᱮ ᱡᱚᱛᱚ ᱡᱟᱦᱟᱸ ᱛᱤᱱᱟᱹᱜ ᱜᱮ ᱯᱷᱮᱢᱤᱞᱤ ᱨᱮ ᱢᱮᱱᱟᱜ ᱯᱮ ᱡᱚᱛᱚ ᱱᱟᱦᱟᱜ ᱯᱮ ᱦᱚᱭᱨᱟᱱ ᱨᱮᱯᱮ ᱧᱩᱨᱩᱜ ᱞᱟᱹᱜᱤᱫᱚᱜ᱾ ᱢᱮᱛᱟᱧ ᱛᱟᱦᱮᱱᱮ, ᱟᱧ ᱢᱮᱛᱟᱭ ᱛᱟᱦᱮᱱᱟ, ᱟᱧ ᱠᱟᱧᱟ ᱫᱟᱫᱟᱧ ᱢᱮᱛᱟᱭ ᱛᱟᱦᱮᱱᱮ, ᱠᱟ ᱜᱮ ᱤᱧ ᱠᱟᱭ ᱛᱟᱦᱮᱱᱟ, ᱫᱚᱞᱟ ᱚᱰᱚᱝ ᱟᱹᱧ ᱵᱮᱱ ᱮᱱ ᱠᱟᱭ ᱛᱟᱦᱮᱱᱮ᱾ ᱟᱧ ᱢᱮᱛᱟᱭ ᱛᱟᱦᱮᱱᱟ, ᱠᱟᱧ ᱦᱟᱞᱟ ᱫᱟᱹᱭ, ᱠᱟᱧ, ᱟᱧ ᱢᱮᱛᱟᱭ ᱛᱟᱦᱮᱱᱟ᱾ ᱮᱱ ᱨᱮᱦᱚᱸ ᱦᱟᱞᱟ ᱚᱰᱚᱝ ᱨᱮ ᱠᱤᱰᱤᱧ ᱜᱮᱭᱟ᱾ ᱟᱨ ᱱᱟ ᱠᱷᱟᱱ ᱫᱚ ᱱᱤᱨᱤᱭᱟᱱᱟ᱾ ᱟᱡ ᱢᱮᱱᱮᱫ ᱛᱟᱦᱮᱱᱟ, ᱦᱩᱡᱩᱜ ᱨᱮ ᱠᱮ ᱮᱱᱛᱮ ᱮᱢᱮ ᱠᱟᱜ, ᱦᱟᱞᱟᱭ ᱠᱟᱜᱼᱟ᱾ ᱦᱟᱞᱮ ᱠᱟᱜᱼᱟ ᱟᱨ ᱟᱹᱞᱤᱧ ᱫᱚ ᱠᱤᱨᱤᱧ ᱡᱚᱢᱮᱫ ᱛᱟᱦᱮᱱᱟ ᱞᱤᱧ, ᱦᱚᱱᱚ ᱦᱩᱰᱤᱧ ᱜᱮᱭᱟ, ᱚᱠᱚᱱᱮ ᱛᱮᱞᱤᱧ ᱱᱟᱞᱟ ᱠᱟᱛᱮ ᱞᱤᱧ ᱮᱢᱮᱭᱟ᱾ ᱟᱪᱪᱷᱟ, ᱟᱹᱵᱤᱱ ᱞᱟᱹᱭ ᱧᱚᱜ ᱵᱤᱱ, ᱟᱹᱵᱤᱱ ᱛᱤᱱᱟᱹᱜ ᱚᱰᱚᱠ ᱦᱚᱪᱚ ᱟᱠᱟᱫ ᱵᱤᱱᱟ? ᱟᱹᱞᱤᱧ 1,00,000 ᱴᱟᱠᱟ᱾ ᱚᱠᱚᱭ ᱚᱰᱚᱠ ᱦᱚᱪᱚ ᱟᱠᱟᱫ ᱵᱤᱱᱟ ᱚᱱᱟ ᱫᱚ? ᱴᱩᱰᱩ ᱚᱰᱚᱠ ᱦᱚᱪᱚ ᱟᱠᱟᱫ ᱞᱤᱧᱟ᱾ ᱪᱮᱫ ᱵᱤᱱ ᱯᱟᱹᱛᱭᱟᱹᱣᱟᱜ ᱛᱮ ᱩᱱᱤ ᱩᱱᱟᱹᱜ ᱰᱷᱮᱨ ᱴᱟᱠᱟ ᱵᱤᱱ ᱚᱰᱚᱠ ᱟᱫ ᱛᱮ? ᱫᱚᱠᱟᱱ ᱟᱠᱟᱫ ᱟᱭ, ᱰᱟᱠᱛᱚᱨ ᱟᱠᱟᱱᱟᱭ ᱟᱡ ᱵᱚᱭᱦᱟ, ᱴᱨᱟᱠᱴᱚᱨ ᱢᱮᱱᱟᱜ ᱵᱟᱨᱭᱟ᱾ ᱦᱮᱸ᱾ ᱮᱱᱠᱷᱟᱱ ᱞᱤᱧ ᱚᱰᱚᱠ ᱟᱫᱮᱭᱟ ᱵᱤᱥᱥᱟᱥ ᱠᱟᱛᱮ᱾ ᱮᱱᱠᱷᱟᱱ ᱱᱤᱛᱚᱜ ᱟᱹᱞᱤᱧ ᱚᱲᱟᱜ ᱨᱮ ᱪᱮᱫ ᱞᱮᱠᱟ ᱮᱴᱠᱮᱴᱚᱬᱮ ᱦᱩᱭᱩᱜ ᱠᱟᱱᱟ, ᱟᱹᱰᱤ ᱡᱳᱨ ᱞᱤᱧ ᱨᱟᱹᱜᱤᱜ ᱠᱟᱱᱟ ᱟᱹᱞᱤᱧ ᱫᱚ ᱱᱤᱛᱚᱜ ᱫᱚ᱾ ᱪᱮᱠᱟᱛᱮ ᱟᱹᱞᱤᱧᱟᱜ ᱠᱚᱲᱟ ᱜᱤᱫᱽᱨᱟᱹ 18 ᱵᱚᱨᱥᱚ ᱦᱩᱭᱩᱜ ᱠᱟᱱᱟ, ᱦᱳᱭ᱾ ᱩᱱᱤ ᱢᱟᱱᱮ ᱯᱟᱲᱦᱟᱣ ᱦᱚᱸ ᱵᱟᱹᱞᱤᱧ ᱫᱟᱲᱮᱭᱟᱭ ᱠᱟᱱᱟ, ᱪᱮᱫ ᱦᱚᱸ ᱵᱟᱝᱟ᱾ ᱱᱚᱣᱟ ᱢᱟᱱᱮ ᱱᱤᱛᱚᱜ ᱯᱚᱭᱥᱟ ᱵᱤᱱ ᱚᱰᱚᱠᱟ? ᱮᱰᱢᱤᱥᱚᱱ ᱨᱮᱱᱟᱜ ᱠᱟᱛᱷᱟ ᱢᱮᱱᱟᱜᱼᱟ᱾ ᱮᱱᱠᱷᱟᱱ ᱢᱤᱫ ᱫᱤᱱ ᱤᱧ ᱡᱟᱶᱟᱭ ᱢᱮᱛᱟᱹᱧ ᱠᱟᱱᱟ, ᱤᱧᱟᱹᱜ ᱜᱤᱫᱽᱨᱟᱹ ᱦᱚᱸᱢ ᱵᱮᱠᱟᱨ ᱠᱮᱫᱮᱭᱟ, ᱟᱨ ᱟᱢ ᱱᱤᱛᱚᱜ ᱟᱢ ᱱᱚᱰᱮ ᱫᱚᱦᱚ ᱵᱟᱝᱟ, ᱱᱤᱛᱚᱜ ᱤᱧ ᱢᱟᱜ ᱜᱚᱡ ᱩᱛᱟᱹᱨ ᱢᱮᱭᱟ ᱢᱮᱛᱟᱹᱧ ᱠᱟᱱᱟ᱾ ᱟᱨ ᱜᱤᱫᱽᱨᱟᱹ ᱞᱤᱧ ᱵᱮᱠᱟᱨ ᱠᱮᱫᱮᱭᱟ ᱱᱤᱛᱚᱜ᱾ ᱦᱳᱭ, ᱜᱤᱫᱽᱨᱟᱹ ᱦᱚᱸ ᱵᱟᱠᱚ ᱚᱞ ᱫᱟᱲᱮᱭᱟᱜ ᱠᱟᱱᱟ, ᱯᱩᱭᱥᱟᱹ ᱵᱟᱝᱠᱷᱟᱱ ᱱᱤᱛᱚᱜ ᱢᱟ ᱜᱤᱫᱽᱨᱟᱹ ᱦᱚᱸ ᱵᱟᱠᱚ ᱚᱞ ᱫᱟᱲᱮᱭᱟᱜᱼᱟ᱾ ᱛᱚ ᱢᱟᱫᱷᱟ ᱴᱩᱰᱩ ᱪᱮᱫ ᱵᱤᱱ ᱢᱮᱛᱟᱭᱟ ᱟᱹᱵᱤᱱ? ᱱᱤᱛᱚᱜ ᱦᱤᱡᱩᱜ ᱢᱟ, ᱵᱟᱠᱷᱟᱱ ᱵᱟᱭ ᱦᱮᱡ ᱟᱠᱟᱱ ᱠᱷᱟᱱ ᱟᱹᱰᱤ ᱡᱳᱨ ᱟᱞᱮ ᱫᱚᱞᱮ ᱢᱩᱥᱠᱤᱞ ᱜᱮᱭᱟ ᱱᱟᱜ᱾ ᱡᱟᱦᱟᱸ ᱞᱮᱠᱟᱛᱮ ᱟᱞᱮ ᱡᱟᱦᱟᱸ ᱞᱮᱠᱟᱛᱮ ᱦᱚᱨ ᱫᱚᱞᱮ ᱧᱮᱞ ᱜᱮᱭᱟ, ᱩᱯᱟᱹᱭ ᱞᱮ ᱧᱮᱞᱟ᱾ ᱦᱳᱭ, ᱚᱱᱮ ᱚᱱᱠᱟ ᱠᱚ ᱢᱮᱱᱮᱫᱼᱟ, ᱡᱩᱫᱤ ᱟᱹᱵᱤᱱ ᱵᱟᱹᱵᱤᱱ ᱦᱤᱡᱩᱜᱼᱟ, ᱮᱱᱠᱷᱟᱱ ᱟᱠᱚ ᱦᱚᱸ ᱦᱚᱨ ᱠᱚ ᱧᱮᱞᱟ ᱱᱟᱦᱟᱜ, ᱟᱨ ᱚᱱᱟ ᱦᱚᱨ ᱫᱚ ᱟᱹᱵᱤᱱ ᱚᱱᱟ ᱦᱚᱨ ᱛᱮᱜᱮ ᱱᱟᱦᱟᱜ ᱟᱯᱱᱟᱨ ᱯᱟᱲᱟᱣ ᱟᱹᱵᱤᱱᱟ᱾ ᱡᱩᱫᱤ ᱵᱟᱹᱵᱤᱱ ᱦᱮᱡ ᱟᱠᱟᱱᱟ, ᱵᱮᱥ ᱵᱮᱥ ᱛᱮᱠᱚ ᱢᱮᱛᱟ ᱵᱤᱱ ᱠᱟᱱᱟ, ᱟᱹᱵᱤᱱ ᱦᱤᱡᱩᱜ ᱵᱤᱱ᱾ ᱟᱨ ᱵᱟᱹᱵᱤᱱ ᱦᱤᱡᱩᱜᱼᱟ, ᱢᱟᱱᱮ ᱟᱹᱵᱤᱱ ᱛᱮᱜᱮ ᱱᱟᱦᱟᱜ ᱟᱹᱲᱡᱷᱟᱹᱣ ᱡᱚᱝ ᱠᱟᱱᱟ ᱵᱤᱱ᱾ ᱪᱮᱫ ᱠᱚᱵᱤᱱ ᱢᱮᱛᱟ ᱠᱤᱱᱟ ᱟᱨ? ᱱᱤᱛᱚᱜ ᱟᱹᱞᱤᱧ ᱦᱟᱲᱟᱢ ᱵᱩᱰᱷᱤ ᱴᱷᱮᱱ ᱪᱮᱫ ᱞᱮᱠᱟᱞᱤᱧ ᱱᱮᱭᱟᱣᱚᱜ ᱠᱟᱱᱟ? ᱢᱟᱱᱮ ᱦᱤᱡᱩᱜ ᱢᱟᱭ ᱟᱨ ᱟᱹᱞᱤᱧ ᱠᱤᱥᱛᱤ ᱦᱟᱞᱟᱭ ᱢᱟ, ᱡᱮᱛᱮ ᱦᱚᱲᱟᱜ, ᱟᱹᱞᱤᱧᱟᱜ ᱥᱩᱢᱟᱝ ᱦᱚᱸ ᱵᱟᱝᱟ, ᱡᱮᱛᱮ ᱦᱚᱲᱟᱜ ᱠᱤᱥᱛᱤ ᱦᱟᱞᱟᱭ ᱢᱟ᱾ ᱟᱪᱪᱷᱟ᱾ ᱮᱱᱠᱷᱟᱱ ᱞᱮ ᱟᱲᱟᱜ ᱠᱟᱭᱟ, ᱵᱟᱠᱷᱟᱱ ᱵᱟᱞᱮ ᱟᱲᱟᱜᱮᱭᱟ ᱟᱞᱮ ᱫᱚ᱾ ᱱᱤᱦᱟᱹᱛᱤ ᱡᱚᱦᱟᱨ ᱠᱟᱛᱮᱧ ᱢᱮᱛᱟ ᱵᱤᱱ ᱠᱟᱱᱟ᱾ ᱱᱚᱜᱼᱚ ᱱᱚᱝᱠᱟ ᱟᱹᱵᱤᱱ ᱦᱚᱸᱵᱤᱱ ᱧᱮᱞᱮᱫ ᱜᱮᱭᱟ ᱯᱟᱞᱮᱫ ᱱᱟᱦᱟᱜ᱾ ᱟᱨ ᱱᱚᱜᱼᱚ ᱱᱚᱝᱠᱟ ᱦᱮᱡ ᱟᱠᱟᱱ ᱠᱷᱟᱱ ᱟᱹᱰᱤ ᱡᱳᱨ ᱞᱮ ᱢᱩᱥᱠᱤᱞᱮᱭᱟ᱾ ᱟᱡ ᱫᱟᱫᱟ ᱦᱚᱸ ᱫᱟᱭᱤᱛᱛᱚ ᱵᱟᱭ ᱜᱚᱜᱮᱭᱟ᱾ ᱟᱡ ᱫᱟᱫᱟ ᱪᱮᱫ ᱮ ᱢᱮᱛᱟ ᱯᱮ ᱠᱟᱱᱟ? ᱟᱡ ᱫᱟᱫᱟ ᱪᱮᱫ ᱮ ᱢᱮᱛᱟ ᱯᱮ ᱠᱟᱱᱟ? ᱟᱡ ᱫᱟᱫᱟ ᱢᱮᱱᱟ, "ᱤᱧ ᱫᱚ ᱱᱚᱣᱟ ᱫᱟᱭᱤᱛᱛᱚ ᱜᱮ ᱵᱟᱹᱧ ᱜᱚᱜᱟ᱾" ᱟᱨ ᱱᱚᱜᱼᱚ ᱱᱟ ᱢᱟᱫᱷᱚᱵ ᱴᱩᱰᱩᱣᱟᱜ ᱚᱲᱟᱜ ᱫᱚ ᱱᱟᱦᱟᱜ ᱱᱚᱣᱟ ᱠᱟᱱᱟ᱾ ᱟᱨ ᱱᱚᱰᱮ ᱟᱨ ᱪᱮᱫ ᱠᱚ ᱢᱮᱱ? SHG group ᱯᱟᱦᱴᱟ ᱠᱷᱚᱱ ᱟᱞᱮᱭᱟᱜ 1,20,000 ᱫᱷᱟᱹᱨᱛᱤ ᱟᱠᱟᱱᱟ, ᱚᱱᱟ ᱞᱳᱱ ᱵᱟᱭ ᱦᱟᱞᱟ ᱠᱟᱜᱼᱟ᱾ ᱡᱟᱱᱟᱢ ᱜᱷᱩᱴᱩ ᱦᱚᱸᱛᱚᱭ ᱚᱯᱚᱢᱟᱱ ᱟᱠᱟᱫ ᱪᱮ, ᱟᱨ ᱩᱫᱷᱟᱹᱨ ᱢᱟ ᱩᱫᱷᱟᱹᱨ ᱚᱲᱟᱜ ᱯᱤᱪᱷᱤ ᱜᱮᱞᱮ ᱮᱢᱟ ᱠᱟᱫᱮᱭᱟ ᱩᱫᱷᱟᱹᱨ ᱠᱚ ᱦᱚᱸ ᱚᱱᱠᱟ ᱜᱮ᱾ ᱩᱫᱷᱟᱹᱨ ᱯᱟᱦᱴᱟ ᱨᱮᱱ ᱦᱚᱲ ᱦᱚᱸ ᱱᱤᱛᱚᱜ ᱵᱟᱠᱚ ᱥᱮᱴᱮᱨ ᱟᱠᱟᱱᱟ᱾ ᱟᱞᱮ ᱱᱚᱝᱠᱟ ᱞᱚᱦᱚᱱ ᱟᱠᱟᱫ ᱞᱮ ᱪᱮ ᱟᱞᱮ ᱮᱴᱠᱮᱴᱚᱬᱮ ᱪᱟᱵᱟ ᱟᱠᱟᱱᱟᱞᱮ ᱟᱹᱛᱩ ᱴᱚᱞᱟ ᱨᱮ᱾ ᱡᱮᱛᱮ ᱦᱚᱲ ᱡᱤᱵᱚᱱ ᱫᱚ ᱥᱩᱠ ᱫᱚ ᱵᱟᱹᱱᱩᱜᱼᱟ᱾ ᱟᱞᱮ ᱤᱭᱟᱹ ᱠᱚᱠᱚ ᱦᱤᱡᱩᱜ ᱠᱟᱱᱟ ᱥᱟᱨ ᱠᱚ, ᱧᱤᱫᱟᱹ ᱧᱩᱛ ᱨᱮ ᱵᱟᱦᱟᱨ ᱞᱮ ᱛᱟᱦᱮᱱ ᱠᱟᱱᱟ᱾ ᱪᱮᱫ ᱠᱚ ᱢᱮᱛᱟ ᱯᱮ ᱠᱟᱱᱟ ᱥᱟᱨ ᱠᱚ? ᱵᱟᱦᱟᱨ ᱞᱮ ᱛᱟᱦᱮᱱ ᱠᱟᱱᱟ, ᱟᱯᱮ ᱫᱟᱞ ᱛᱚᱞ ᱯᱮᱭᱟᱞᱮ, ᱟᱯᱮ ᱞᱮ ᱜᱚᱡ ᱯᱮᱭᱟ, ᱜᱤᱫᱽᱨᱟᱹ ᱠᱚᱞᱮ ᱤᱫᱤ ᱠᱚᱣᱟ, ᱠᱩᱢᱵᱽᱲᱩ ᱠᱚᱣᱟᱞᱮ ᱢᱮᱱᱛᱮ ᱠᱚ ᱢᱮᱱ ᱟᱠᱟᱫᱼᱟ᱾ ᱟᱞᱮ ᱚᱱᱟ ᱠᱷᱚᱱ ᱵᱟᱧᱪᱟᱣ ᱞᱮᱯᱮ, ᱵᱟᱠᱷᱟᱱ ᱫᱚ ᱟᱹᱰᱤ ᱚᱵᱚᱥᱛᱷᱟ ᱞᱮ ᱛᱟᱦᱮᱱᱟ᱾ ᱢᱟᱫᱷᱟ ᱴᱩᱰᱩ, ᱟᱹᱵᱤᱱ ᱡᱩᱫᱤ ᱱᱚᱣᱟ ᱵᱷᱤᱰᱤᱭᱳ ᱵᱤᱱ ᱧᱮᱞᱮᱫ ᱜᱮᱭᱟ ᱯᱟᱞᱮᱫ, ᱟᱨ ᱱᱚᱣᱟ ᱠᱚ ᱡᱩᱫᱤ ᱵᱮᱥ ᱵᱤᱱ ᱵᱩᱡᱷᱟᱹᱣᱮᱫᱼᱟ ᱪᱮ ᱵᱟᱹᱲᱤᱡ ᱵᱤᱱ ᱵᱩᱡᱷᱟᱹᱣᱮᱫᱼᱟ, ᱟᱹᱵᱤᱱ ᱢᱚᱱᱮᱨᱮ ᱵᱤᱪᱟᱹᱨ ᱠᱟᱛᱮ ᱞᱟᱹᱭ ᱵᱤᱱ᱾ ᱮᱢ ᱠᱟᱜ ᱵᱤᱱ ᱛᱟᱠᱚ, ᱚᱠᱚᱭ ᱚᱰᱚᱠ ᱦᱚᱪᱚ ᱠᱟᱜ ᱵᱤᱱᱟ? ᱟᱹᱞᱤᱧ ᱢᱟᱫᱷᱚ ᱴᱩᱰᱩ ᱚᱰᱚᱠ ᱦᱚᱪᱚ ᱟᱠᱟᱫ ᱞᱤᱧᱟ᱾ ᱪᱮᱫ ᱠᱚᱭ ᱢᱮᱱ ᱠᱟᱛᱮ ᱚᱰᱚᱠ ᱦᱚᱪᱚ ᱠᱮᱫ ᱵᱤᱱᱟ? ᱢᱮᱱᱮᱫᱼᱟᱭ, ᱤᱧ ᱱᱟᱜ ᱯᱩᱭᱥᱟᱹ ᱚᱰᱚᱠᱟᱹᱧ ᱢᱮ, ᱫᱚᱨᱠᱟᱨᱚᱜ ᱠᱟᱹᱱᱟᱹᱧ, ᱢᱮᱱᱮᱫᱼᱟᱭ, ᱩᱫᱷᱟᱹᱨ ᱯᱩᱭᱥᱟᱹ ᱠᱚ ᱮᱢᱟᱫᱤᱧᱟ, ᱮᱢ ᱦᱚᱪᱚ ᱠᱤᱫᱤᱧᱟ᱾ ᱛᱤᱱᱟᱹᱜ ᱴᱟᱠᱟ ᱵᱤᱱ ᱚᱰᱚᱠ ᱠᱟᱫᱮᱭᱟ? 1,40,000᱾ ᱟᱹᱵᱤᱱ ᱡᱮ ᱱᱚᱜᱼᱚ ᱱᱚᱝᱠᱟᱱ ᱦᱚᱲ ᱠᱚᱵᱤᱱ ᱚᱰᱚᱠ ᱦᱚᱪᱚ ᱟᱠᱟᱫ ᱠᱚᱣᱟ 1,40,000, ᱟᱹᱵᱤᱱ ᱪᱮᱫ ᱵᱷᱟᱹᱵᱤ ᱠᱟᱛᱮ ᱵᱤᱱ ᱚᱰᱚᱠ ᱦᱚᱪᱚ ᱠᱮᱫ ᱠᱚᱣᱟ ᱟᱨ ᱱᱚᱝᱠᱟ ᱪᱮᱫ ᱠᱷᱟᱹᱛᱤᱨ ᱵᱤᱱ ᱮᱲᱮ ᱠᱮᱫ ᱠᱚᱣᱟ? ᱛᱚ ᱟᱠᱚᱣᱟᱜ ᱢᱚᱪᱟ ᱠᱷᱚᱱ ᱜᱮ ᱟᱸᱡᱚᱢ ᱵᱤᱱ ᱪᱮᱫ ᱞᱮᱠᱟ ᱥᱟᱡᱟ ᱠᱚ ᱮᱢᱟ ᱵᱤᱱᱟ, ᱟᱨ ᱚᱱᱟ ᱫᱚ ᱱᱟᱦᱟᱜ ᱢᱩᱪᱟᱹᱫ ᱨᱮᱞᱤᱧ ᱞᱟᱹᱭ ᱟᱵᱤᱱᱟ ᱪᱮᱫ ᱥᱟᱡᱟ ᱠᱚᱠᱚ ᱮᱢ ᱫᱟᱲᱮᱭᱟᱵᱤᱱᱟ᱾ ᱟᱹᱵᱤᱱ ᱪᱮᱫ ᱵᱤᱱ ᱢᱮᱛᱟ ᱠᱤᱱᱟ? ᱩᱱᱠᱤᱱ ᱢᱟᱫᱷᱟ ᱴᱩᱰᱩ ᱛᱟᱹᱠᱤᱱ ᱪᱮᱫ ᱵᱤᱱ ᱢᱮᱛᱟ ᱠᱤᱱᱟ? ᱢᱟᱫᱷᱚ ᱴᱩᱰᱩ ᱦᱤᱡᱩᱜ ᱢᱟ ᱟᱨ ᱯᱩᱭᱥᱟᱹᱭ ᱯᱮᱨᱮᱡ ᱢᱟ᱾ ᱱᱤᱛᱚᱜ ᱥᱟᱨ ᱠᱚ ᱡᱚᱛᱚ ᱠᱚ ᱦᱤᱡᱩᱜ ᱠᱟᱱᱟ ᱚᱲᱟᱜ ᱜᱮ᱾ ᱥᱟᱨ ᱠᱚ ᱪᱮᱫ ᱠᱚ ᱢᱮᱛᱟ ᱯᱮ ᱠᱟᱱᱟ? ᱚᱲᱟᱜ ᱨᱮ ᱢᱮᱛᱟ ᱞᱮ ᱠᱟᱱᱟ ᱠᱚ, "ᱯᱩᱭᱥᱟᱹ ᱯᱮ ᱚᱰᱚᱠ ᱟᱠᱟᱫ, ᱯᱩᱭᱥᱟᱹ ᱵᱟᱯᱮ ᱮᱢᱮᱫ, ᱯᱩᱭᱥᱟᱹ ᱮᱢ ᱯᱮ", ᱡᱟᱦᱟᱸ ᱠᱷᱚᱱᱟᱜ ᱜᱮᱠᱚ ᱢᱮᱛᱟ ᱞᱮ ᱠᱟᱱᱟ, "ᱟᱯᱮᱭᱟᱜ ᱰᱚᱠᱩᱢᱮᱱᱴ ᱡᱚᱢᱟ ᱟᱠᱟᱱᱟ, ᱜᱤᱫᱽᱨᱟᱹ ᱵᱷᱚᱵᱤᱥᱥᱚᱛ ᱵᱮᱠᱟᱨᱚᱜᱼᱟ" ᱠᱚ ᱢᱮᱱᱮᱫᱼᱟ᱾ ᱟᱹᱞᱤᱧ ᱞᱤᱧ ᱠᱩᱞᱤᱭᱮᱫ ᱵᱮᱱᱟ, ᱡᱩᱫᱤ ᱵᱟᱹᱠᱤᱱ ᱮᱢᱟ, ᱮᱱᱠᱷᱟᱱ ᱟᱹᱵᱤᱱ ᱪᱮᱫ ᱵᱤᱱ ᱪᱤᱠᱟᱹ ᱫᱟᱲᱮᱭᱟᱜᱼᱟ, ᱚᱱᱟ ᱞᱟᱹᱭ ᱧᱚᱜ ᱟᱹᱠᱤᱱ ᱵᱤᱱ᱾ ᱡᱩᱫᱤ ᱵᱟᱭ ᱦᱤᱡᱩᱜᱼᱟ, ᱮᱱᱠᱷᱟᱱ ᱫᱚ ᱚᱛ ᱦᱟᱥᱟ ᱚᱲᱟᱜ ᱫᱩᱣᱟᱹᱨ ᱵᱟᱠᱷᱟᱱ ᱞᱮ ᱠᱮᱥᱟ᱾ ᱛᱚ, ᱱᱚᱣᱟ ᱠᱚ ᱟᱸᱡᱚᱢ ᱠᱟᱛᱮᱫ ᱠᱤᱪᱷᱩ ᱵᱚᱦᱚᱜ ᱨᱮ ᱛᱟᱹᱵᱤᱱ ᱵᱤᱪᱟᱹᱨ ᱵᱟᱲᱟ ᱧᱚᱜ ᱵᱤᱱ, ᱱᱚᱝᱠᱟ ᱦᱚᱸ ᱦᱩᱭ ᱫᱟᱲᱮᱭᱟᱜᱼᱟ ᱢᱮᱱᱛᱮ᱾ ᱟᱨ ᱟᱹᱵᱤᱱ ᱫᱚ ᱛᱤᱱᱟᱹᱜ ᱵᱤᱱ ᱚᱰᱚᱠ ᱠᱟᱫᱟ? ᱚᱠᱚᱭ ᱚᱰᱚᱠ ᱦᱚᱪᱚ ᱟᱠᱟᱫ ᱵᱤᱱᱟ? ᱩᱱᱤᱭᱟᱜ ᱧᱩᱛᱩᱢ? ᱢᱟᱫᱚ ᱤᱧ ᱟᱨ ᱛᱤᱱᱟᱹᱜ ᱚᱰᱚᱠ ᱦᱚᱪᱚ ᱟᱠᱟᱫ ᱵᱤᱱᱟ? আমরা কিছু কাটে করে খাচ্ছেন, জবরদস্তি করলে আমার পুরুষটা কাম যাইছিল, আমি একলাই ছিল, নাতিনটা ছিল। মানে বুড়া বারকা করে আমি হাল করবো বলছে, এখন আমার জামাই কত টুকছে আমাকে। চানালি করে কাটে আনছে, জমা করছে। ᱟᱨ ᱛᱤᱱᱟᱹᱜ ᱱᱟᱦᱟᱜ ᱟᱹᱵᱤᱱ ᱫᱚ ᱚᱰᱚᱠ ᱦᱚᱪᱚ ᱟᱠᱟᱫ ᱵᱤᱱᱟ? 25,000᱾ 25,000᱾ ᱟᱨ ᱚᱲᱟᱜ ᱠᱚᱨᱮ ᱪᱮᱫ ᱠᱚᱠᱚ ᱢᱮᱛᱟ ᱵᱤᱱ ᱠᱟᱱᱟ? ᱟᱢᱟᱜ ᱡᱟᱢᱟᱭ ᱱᱟᱭ ᱪᱷᱤᱞ, ᱟᱢ ᱮᱠᱞᱟᱭ ᱪᱷᱤᱞ᱾ ᱚ, ᱮᱠᱞᱟ ᱜᱮᱵᱤᱱ ᱛᱟᱦᱮᱸ ᱞᱮᱱᱟ? ᱦᱮᱸ᱾ ᱛᱚ ᱚᱱᱮ ᱚᱱᱠᱟ ᱵᱤᱱ ᱪᱟᱱᱟ ᱛᱤᱱᱴᱟ ᱞᱮ ᱡᱮ ᱵᱤᱞ ᱠᱟᱨ ᱠᱟᱴᱤ ᱠᱚᱨᱮ ᱟᱱᱟ ᱯᱚᱭᱥᱟ ᱠᱚ ᱡᱚᱢᱟ ᱫᱮ ᱥᱟᱨ ᱫᱤᱱ ᱡᱟᱭ ᱟᱢᱟᱜ ᱴᱷᱮᱱ ᱠᱚ ᱢᱚᱝᱜᱚᱞᱵᱟᱨ ᱠᱚ ᱢᱚᱝᱜᱚᱞᱵᱟᱨ᱾ ᱟᱪᱪᱷᱟ᱾ ᱯᱷᱳᱱ ᱠᱚᱨᱮ ᱥᱩᱡᱳᱜᱽ ᱵᱟᱛᱟᱣ ᱪᱟᱵᱟ ᱫᱚ ᱴᱩ᱾ ᱚ᱾ ᱛᱚ ᱢᱟᱫᱷᱚ ᱴᱩᱰᱩ ᱟᱨ ᱵᱟᱥᱚᱱᱛᱤ ᱱᱟᱭᱮᱠ ᱟᱨ ᱡᱟᱦᱟᱸ ᱛᱤᱱᱟᱹᱜ ᱜᱮ ᱟᱯᱮ ᱴᱤᱢ ᱨᱮ ᱢᱮᱱᱟᱜ ᱯᱮ ᱛᱟᱯᱮ, ᱟᱯᱮ ᱱᱚᱣᱟ ᱵᱷᱤᱰᱤᱭᱳ ᱠᱚᱯᱮ ᱧᱮᱞ ᱜᱮᱭᱟ ᱱᱟᱦᱟᱜ ᱢᱤᱫ ᱫᱤᱱ ᱵᱟᱝ ᱢᱤᱫ ᱫᱤᱱ, ᱟᱨ ᱟᱯᱮ ᱟᱹᱰᱤ ᱞᱚᱜᱚᱱ ᱦᱤᱡᱩᱜ ᱯᱮ, ᱡᱟᱹᱥᱛᱤ ᱫᱤᱱ ᱫᱚ ᱴᱟᱭᱤᱢ ᱫᱚ ᱵᱟᱠᱚ ᱮᱢᱟ ᱯᱮ ᱠᱟᱱᱟ, 10 ᱫᱤᱱ ᱜᱮ ᱴᱟᱭᱤᱢ ᱠᱚ ᱮᱢᱟ ᱯᱮ ᱠᱟᱱᱟ᱾ ᱟᱯᱟ ᱦᱚᱯᱚᱱ ᱵᱟᱱᱟ ᱦᱚᱲ ᱛᱮᱠᱤᱱ ᱞᱟᱜᱟᱭᱤᱧ ᱠᱟᱱᱟ᱾ ᱩᱴᱷᱟᱹᱣ ᱢᱮ ᱠᱤᱱ ᱢᱤᱛᱟᱹᱧ ᱠᱟᱱᱟ, ᱟᱢ ᱱᱟᱞᱟ ᱟᱹᱜᱩᱭ ᱢᱮ ᱟᱨ ᱱᱚᱣᱟ ᱞᱳᱱ ᱯᱩᱭᱥᱟᱹ ᱩᱫᱷᱟᱹᱨᱮᱢ ᱮᱢᱟ ᱠᱟᱫ ᱠᱚᱣᱟ, ᱦᱟᱞᱟ ᱪᱟᱵᱟᱭ ᱢᱮ, ᱛᱚᱵᱮ ᱠᱟᱛᱮ ᱮᱱᱟᱝ ᱦᱤᱡᱩᱜ ᱢᱮ ᱚᱲᱟᱜ ᱮ ᱢᱤᱛᱟᱹᱧ ᱠᱟᱱᱟ᱾ ᱵᱟᱠᱷᱟᱱ ᱫᱚ ᱚᱲᱟᱜ ᱜᱮ ᱟᱞᱚᱢ ᱦᱤᱡᱩᱜᱼᱟ, ᱚᱱᱠᱟ ᱠᱚ ᱚᱲᱟᱜ ᱠᱚᱨᱮ ᱦᱚᱸᱠᱚ ᱮᱜᱮᱨᱮᱫ ᱯᱮᱭᱟ᱾ ᱮᱜᱮᱨᱮᱫ ᱠᱟᱱᱟ ᱠᱚ᱾ ᱱᱩᱠᱩ ᱫᱚ ᱱᱟᱦᱟᱜ ᱯᱩᱱ ᱦᱚᱲ ᱠᱚ ᱢᱮᱱᱟᱜ ᱠᱚᱣᱟ, ᱡᱟᱦᱟᱸ ᱠᱚ ᱚᱰᱚᱠ ᱦᱚᱪᱚ ᱟᱠᱟᱫ ᱠᱚᱣᱟ᱾ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱵᱟᱥᱚᱱᱛᱤ ᱱᱟᱭᱮᱠ, ᱡᱟᱦᱟᱸᱭ ᱱᱟᱦᱟᱜ ᱴᱤᱢ ᱞᱤᱰᱟᱨ ᱛᱟᱠᱚ, ᱟᱨ ᱤᱱᱟᱹ ᱯᱚᱨᱮ ᱫᱚ ᱦᱩᱭᱩᱜ ᱠᱟᱱᱟ ᱪᱮᱫ ᱧᱩᱛᱩᱢ? ᱨᱤᱛᱟ ᱨᱟᱱᱤ ᱥᱚᱨᱮᱱ, ᱟᱨ ᱤᱱᱟᱹ ᱯᱚᱨᱮ ᱫᱚ ᱢᱟᱫᱷᱟ ᱴᱩᱰᱩ, ᱟᱨ ᱤᱱᱟᱹ ᱠᱷᱚᱱ ᱨᱩᱱᱩ ᱵᱮᱥᱨᱟ᱾ ᱛᱚ ᱱᱩᱠᱩ ᱯᱩᱱ ᱦᱚᱲ ᱫᱚᱠᱚ ᱦᱩᱭᱩᱜ ᱠᱟᱱᱟ, ᱟᱨ ᱫᱚᱧ ᱞᱟᱹᱭ ᱟᱵᱚᱱ ᱠᱟᱱᱟ, ᱵᱟᱥᱚᱱᱛᱤ ᱱᱟᱭᱮᱠ, ᱛᱟᱨᱯᱚᱨ ᱴᱤᱢ ᱞᱤᱰᱟᱨ ᱛᱟᱠᱚ, ᱥᱮᱠᱮᱱᱰ ᱨᱮ ᱦᱩᱭᱩᱜ ᱠᱟᱱᱟ ᱛᱟᱠᱚ ᱨᱤᱛᱟ ᱨᱟᱱᱤ ᱥᱚᱨᱮᱱ, ᱟᱨ ᱛᱷᱟᱨᱰ ᱨᱮ ᱦᱩᱭᱩᱜ ᱠᱟᱱᱟᱭ ᱢᱟᱫᱷᱟ ᱴᱩᱰᱩ, ᱡᱟᱦᱟᱱᱟᱜ ᱩᱱᱤ ᱫᱚ ᱥᱚᱥᱚ ᱠᱩᱢᱤᱨᱫᱟ ᱟᱹᱛᱩ ᱛᱟᱠᱚ, ᱨᱩᱱᱩ ᱵᱮᱥᱨᱟ ᱟᱹᱛᱩ ᱫᱚ ᱛᱟᱠᱚ ᱱᱚᱰᱮ ᱡᱟᱹᱱᱩᱢ ᱜᱷᱩᱴᱩ ᱜᱮ᱾ ᱛᱚ ᱟᱯᱮ ᱡᱩᱫᱤ ᱛᱮᱦᱮᱧ ᱜᱟᱯᱟ ᱵᱟᱝ ᱟᱨ ᱵᱟᱝ ᱢᱤᱫ ᱫᱤᱱ ᱵᱟᱝ ᱢᱤᱫ ᱫᱤᱱ ᱱᱚᱣᱟ ᱵᱷᱤᱰᱤᱭᱳ ᱯᱮ ᱧᱮᱞ ᱜᱮᱭᱟ, ᱛᱚ ᱱᱩᱠᱩ ᱡᱮ ᱱᱩᱱᱟᱹᱜ ᱥᱟᱸᱜᱮ ᱯᱮ ᱟᱯᱮ ᱱᱚᱣᱟ ᱚᱥᱩᱵᱤᱫᱷᱟ ᱨᱮᱯᱮ ᱧᱩᱨ ᱦᱚᱴᱚ ᱟᱠᱟᱫ ᱠᱚᱣᱟ, ᱱᱩᱠᱩ ᱚᱣᱟᱨ ᱚᱰᱚᱠ ᱠᱚᱯᱮ, ᱟᱨ ᱵᱟᱠᱷᱟᱱ ᱱᱩᱠᱩ ᱱᱟᱦᱟᱜ ᱟᱠᱚ ᱡᱟᱦᱟᱸ ᱢᱟᱲᱟᱝ ᱥᱮᱫ ᱟᱜᱟᱢ ᱥᱮᱫ ᱱᱟᱦᱟᱜ ᱰᱟᱦᱟᱨ ᱠᱚ ᱧᱮᱞᱟ, ᱚᱱᱟ ᱫᱚ ᱱᱟᱦᱟᱜ ᱟᱹᱰᱤ ᱮᱴᱟᱜ ᱞᱮᱠᱟ ᱦᱩᱭᱩᱜᱼᱟ᱾ ᱟᱨ ᱟᱯᱮ ᱪᱮᱫ ᱥᱟᱡᱟ ᱯᱮ ᱮᱢᱟ ᱠᱚᱣᱟ? ᱡᱩᱫᱤ ᱵᱟᱠᱚ ᱮᱢᱟ, ᱮᱱᱠᱷᱟᱱ ᱪᱮᱫ ᱯᱮ ᱢᱮᱱ ᱥᱟᱱᱟ ᱯᱮᱭᱟ? ᱟᱯᱮ ᱪᱮᱫ ᱯᱮ ᱪᱤᱠᱟ ᱠᱚᱣᱟ? ᱱᱩᱠᱩ ᱠᱚ ᱢᱮᱱᱮᱫᱼᱟ ᱯᱩᱞᱤᱥ ᱠᱮᱥ, ᱟᱨ ᱵᱟᱠᱷᱟᱱ ᱦᱟᱸᱜ ᱵᱟᱨᱚᱱ ᱠᱚᱣᱟ ᱠᱚ, ᱟᱨ ᱵᱟᱝ ᱡᱟᱦᱟᱸ ᱛᱤᱱᱟᱹᱜ ᱜᱮ ᱟᱯᱮᱭᱟᱜ ᱯᱷᱮᱢᱤᱞᱤ ᱨᱮ ᱢᱮᱱᱟᱜ ᱠᱚ, ᱩᱱᱠᱩ ᱱᱟᱦᱟᱜ ᱱᱚᱝᱠᱟ ᱡᱷᱟᱢᱮᱞᱟ ᱨᱮᱜᱮ ᱠᱚ ᱧᱩᱨᱩᱜᱼᱟ᱾ ᱱᱩᱠᱩ ᱡᱟᱦᱟᱸ ᱞᱮᱠᱟ ᱡᱷᱟᱢᱮᱞᱟ ᱨᱮᱯᱮ ᱧᱩᱨ ᱦᱚᱪᱚ ᱟᱠᱟᱫ ᱠᱚᱣᱟ, ᱩᱱᱠᱩ ᱦᱚᱸ ᱛᱟᱯᱮ ᱚᱱᱠᱟ ᱡᱷᱟᱢᱮᱞᱟ ᱨᱮᱜᱮ ᱠᱚ ᱧᱩᱨᱩᱜᱼᱟ᱾ ᱛᱚ ᱟᱹᱵᱤᱱ ᱟᱨ ᱪᱮᱫ ᱠᱚ ᱢᱮᱱ ᱥᱟᱱᱟᱭᱮᱫ ᱵᱤᱱᱟ? ᱟᱹᱵᱤᱱ ᱡᱮ ᱱᱚᱝᱠᱟᱱ ᱠᱚᱦᱚᱸ ᱵᱤᱱ ᱚᱰᱚᱠ ᱦᱚᱪᱚ ᱟᱠᱟᱫ ᱠᱚᱣᱟ, ᱛᱚ ᱠᱚᱨᱮᱱ ᱜᱤᱫᱽᱨᱟᱹ ᱯᱤᱫᱽᱨᱟᱹ ᱩᱱᱠᱩ ᱦᱚᱸ ᱵᱟᱠᱚ ᱪᱟᱹᱠᱨᱤ ᱫᱟᱲᱮᱭᱟᱜᱼᱟ᱾ ᱟᱯᱮ ᱵᱟᱠᱚ ᱪᱟᱹᱠᱨᱤ ᱫᱟᱲᱮᱭᱟᱜᱼᱟ᱾ ᱤᱧ ᱱᱚᱝᱠᱟ ᱠᱚ ᱤᱧ ᱠᱚ ᱤᱢᱟᱹᱧ ᱠᱟᱱᱟ, ᱤᱧ ᱵᱟᱹᱧ ᱫᱟᱲᱮᱭᱟᱜᱼᱟ᱾ ᱚᱲᱟᱜ ᱨᱮᱦᱚᱸ ᱵᱟᱠᱚ ᱠᱩᱥᱤᱭᱟᱹᱧ ᱠᱟᱱᱟ᱾ ᱟᱨ ᱤᱧ ᱱᱚᱝᱠᱟᱱᱤᱧ, ᱱᱚᱝᱠᱟ ᱞᱳᱱ ᱦᱚᱪᱚ ᱠᱟᱛᱮ ᱟᱡ ᱧᱤᱨ ᱟᱠᱟᱱᱟᱭ᱾ ᱟᱹᱵᱤᱱ ᱡᱮ ᱱᱚᱝᱠᱟ ᱵᱤᱠᱚᱞᱟᱝᱜᱚ ᱠᱚᱦᱚᱸ ᱵᱤᱱ ᱚᱰᱚᱠ ᱦᱚᱪᱚ ᱟᱠᱟᱫ ᱠᱚᱣᱟ ᱯᱮ, ᱱᱚᱣᱟ ᱠᱚᱫᱚ ᱠᱤ ᱵᱮᱥ ᱠᱟᱛᱷᱟ ᱠᱟᱱᱟ? ᱟᱯᱮ ᱦᱚᱸ ᱠᱟᱹᱡ ᱵᱚᱦᱚᱜ ᱨᱮ ᱩᱭᱦᱟᱹᱨ ᱧᱚᱜ ᱠᱟᱛᱮᱫ ᱠᱟᱹᱢᱤ ᱯᱮ᱾ ᱟᱨ ᱡᱟᱦᱟᱸ ᱯᱮ ᱠᱟᱹᱢᱤ ᱟᱠᱟᱫ, ᱱᱚᱣᱟ ᱫᱚ ᱟᱯᱮ ᱜᱮ ᱵᱮᱥ ᱨᱩᱣᱟᱹᱲ ᱯᱮ᱾ ᱟᱠᱚ ᱡᱟᱦᱟᱱᱟᱜ ᱱᱩᱠᱩ ᱠᱚ ᱢᱮᱱᱮᱫᱼᱟ, ᱚᱱᱟ ᱵᱮᱥ ᱨᱩᱣᱟᱹᱲ ᱯᱮ, ᱟᱨ ᱪᱮᱫ ᱦᱚᱸ ᱵᱟᱠᱚ ᱪᱤᱠᱟ ᱯᱮᱭᱟ᱾ ᱟᱨ ᱡᱩᱫᱤ ᱵᱟᱯᱮ ᱵᱮᱥ ᱨᱩᱣᱟᱹᱲᱟ, ᱮᱱᱠᱷᱟᱱ ᱫᱚ ᱱᱟᱦᱟᱜ ᱱᱚᱣᱟ ᱡᱟᱦᱟᱸ ᱟᱜᱟᱢᱤ ᱥᱮᱫ ᱡᱟᱦᱟᱸ ᱱᱟᱦᱟᱜ ᱠᱚ ᱧᱮᱞᱟ ᱡᱟᱦᱟᱸ ᱜᱮ, ᱚᱱᱟ ᱫᱚ ᱱᱟᱦᱟᱜ ᱟᱯᱮ ᱜᱮᱯᱮ ᱵᱷᱩᱜᱚᱛᱟ᱾ ᱛᱤᱱᱟᱹᱜ ᱫᱤᱱ ᱟᱯᱮ ᱴᱟᱭᱤᱢ ᱯᱮ ᱮᱢᱟ ᱠᱚᱣᱟ? ᱟᱯᱮ ᱡᱟᱦᱟᱸ ᱯᱩᱱ ᱦᱚᱲ ᱢᱮᱱᱟᱜ ᱯᱮᱭᱟ, 10 ᱫᱤᱱ ᱵᱷᱤᱛᱤᱨ ᱨᱮ ᱦᱤᱡᱩᱜ ᱯᱮ ᱟᱨ ᱦᱟᱞᱟᱭ ᱯᱮ᱾ ᱟᱨ ᱱᱩᱠᱩ ᱥᱟᱞᱟᱜ ᱟᱯᱮ ᱧᱟᱯᱟᱢ ᱯᱮ᱾ ᱟᱨ ᱵᱟᱯᱮ ᱧᱟᱯᱟᱢᱟ, ᱡᱟᱦᱟᱸ ᱛᱤᱱᱟᱹᱜ ᱯᱮ ᱩᱠᱩᱱᱟ, ᱡᱩᱫᱤ ᱰᱮᱢ ᱨᱮᱱᱟᱜ ᱫᱟᱜ ᱦᱚᱸ ᱡᱩᱫᱤ ᱫᱩᱲᱩᱵ ᱠᱟᱛᱮ ᱵᱚᱱ ᱧᱩᱭᱟ, ᱮᱱᱠᱷᱟᱱ ᱫᱚ ᱫᱩᱲᱩᱵ ᱧᱩ ᱪᱟᱵᱟ ᱫᱟᱲᱮᱭᱟᱜ ᱜᱮᱭᱟ ᱵᱚᱱ᱾ ᱟᱯᱮ ᱦᱚᱸ ᱚᱱᱟ ᱯᱩᱭᱥᱟᱹ ᱛᱤᱱᱟᱹᱜ ᱫᱤᱱ ᱯᱮ ᱡᱚᱢᱟ? ᱚᱱᱠᱟ ᱜᱮ ᱟᱯᱮ ᱦᱤᱡᱩᱜ ᱯᱮ ᱠᱤᱪᱷᱤ ᱵᱷᱟᱹᱵᱤ ᱵᱟᱲᱟ ᱧᱚᱜ ᱠᱟᱛᱮᱫ ᱟᱨ ᱱᱩᱠᱩ ᱥᱟᱞᱟᱜ ᱧᱟᱯᱟᱢ ᱯᱮ᱾